ᱢᱚᱱᱮᱨᱮ ᱤᱪᱪᱷᱟᱹ ᱛᱟᱦᱮᱸ ᱞᱮᱱᱠᱷᱟᱱ ᱟᱨ ᱡᱤᱭᱚᱱ ᱨᱮ ᱞᱚᱠᱠᱷᱚ ᱛᱟᱦᱮᱸ ᱞᱮᱱᱠᱷᱟᱱ ᱥᱮ ᱡᱚᱥ ᱛᱟᱦᱮᱸ ᱞᱮᱱᱠᱷᱟᱱ ᱪᱮᱫ ᱵᱟᱝ ᱥᱚᱢᱵᱷᱚᱵᱟ? ᱚᱱᱟ ᱨᱮᱱᱟᱜ ᱫᱟᱹᱭᱠᱟᱹ ᱞᱮᱠᱟ ᱛᱮᱜᱮ ᱛᱮᱦᱮᱧ ᱫᱚ ᱟᱯᱮ ᱠᱚ ᱥᱟᱶ ᱤᱧᱤᱡ ᱢᱟᱨᱟᱝ ᱵᱟ ᱥᱟᱶ ᱟᱯᱮᱭᱟᱜ ᱤᱧ ᱩᱯᱨᱩᱢᱟ᱾ ᱛᱚ ᱢᱟᱨᱟᱝ ᱵᱟ ᱥᱟᱶ ᱫᱚ ᱪᱮᱫᱟᱜ ᱫᱚᱨᱠᱟᱨ? ᱟᱨ ᱱᱩᱭ ᱢᱟᱨᱟᱝ ᱵᱟ ᱦᱚᱸ ᱚᱠᱚᱭ ᱠᱟᱱᱟᱭ? ᱛᱚ ᱢᱟᱨᱟᱝ ᱵᱟ ᱫᱚ ᱮᱠᱪᱩᱭᱮᱞᱤ ᱤᱧ ᱨᱮᱱ ᱫᱚ ᱱᱤᱡᱮᱨ ᱠᱳᱱᱳ ᱢᱟᱨᱟᱝ ᱵᱟ ᱫᱚ ᱵᱟᱹᱱᱩᱜ ᱠᱚᱣᱟ᱾ ᱡᱚᱛᱚ ᱫᱤᱱ ᱵᱟᱵᱟ ᱛᱟᱦᱮᱸ ᱠᱟᱱᱟᱭ, ᱱᱩᱭ ᱢᱟᱨᱟᱝ ᱵᱟ ᱴᱷᱮᱱ ᱜᱮ ᱮᱰᱵᱷᱟᱭᱤᱥ ᱮ ᱪᱟᱞᱟᱜ ᱛᱟᱦᱮᱱᱟ᱾ ᱡᱷᱚᱛᱚ ᱞᱮᱠᱟᱱᱟᱜ ᱜᱟᱭᱰᱮᱱᱥ ᱞᱟᱹᱜᱤᱫ, ᱡᱷᱚᱛᱚ ᱠᱤᱪᱷᱩ ᱞᱟᱹᱜᱤᱫ ᱜᱮ ᱱᱩᱭ ᱢᱟᱨᱟᱝ ᱵᱟ ᱜᱮ ᱟᱞᱮ, ᱢᱟᱱᱮ ᱟᱞᱮᱭᱟᱜ ᱯᱷᱮᱢᱤᱞᱤ ᱥᱟᱶ ᱟᱹᱰᱤ ᱫᱤᱱ ᱥᱟᱶ ᱠᱷᱚᱱ ᱜᱮ ᱢᱤᱫᱴᱟᱝ ᱥᱟᱹᱜᱟᱹᱭ ᱡᱚᱲᱟᱣ ᱡᱷᱚᱛᱚ ᱠᱤᱪᱷᱩ ᱡᱟᱦᱟᱸ ᱢᱮᱱᱟᱜᱼᱟ, ᱛᱚ ᱩᱱᱤ ᱜᱮ ᱢᱮᱱᱟᱭᱟ᱾ ᱛᱚ ᱢᱟᱨᱟᱝ ᱵᱟ ᱫᱚ ᱢᱤᱫᱴᱟᱝ ᱟᱹᱰᱤ ᱥᱯᱮᱥᱟᱞ ᱯᱚᱡᱤᱥᱚᱱ ᱜᱮ ᱢᱤᱫᱴᱟᱝ ᱦᱳᱞᱰ ᱟᱭ ᱟᱞᱮᱭᱟᱜ ᱡᱤᱭᱚᱱ ᱨᱮ᱾ ᱛᱚ ᱩᱱᱤ ᱢᱟᱨᱟᱝ ᱵᱟ ᱥᱟᱶ ᱜᱮ ᱟᱯᱮ ᱠᱚ ᱥᱟᱢᱟᱝ ᱠᱚᱣᱟᱜ ᱠᱟᱹᱴᱤᱡ ᱤᱧ ᱩᱯᱨᱩᱢ ᱯᱮᱭᱟ᱾ ᱛᱚ ᱪᱮᱫ ᱞᱟᱹᱜᱤᱫ, ᱪᱮᱫ ᱫᱚᱨᱠᱟᱨ ᱵᱟᱝ ᱫᱚᱨᱠᱟᱨ, ᱡᱚᱛᱚ ᱜᱮ ᱱᱚᱣᱟ ᱜᱟᱞᱚᱪ ᱛᱟᱞᱟ ᱛᱮᱵᱚᱱ ᱵᱟᱰᱟᱭᱟ᱾ ᱪᱚᱞᱚ ᱛᱟᱦᱚᱞᱮ ᱢᱟᱨᱟᱝ ᱵᱟ ᱥᱟᱶ ᱵᱚᱱ ᱪᱟᱞᱟᱣ ᱞᱮᱱ ᱜᱮ, ᱢᱟᱱᱮ ᱟᱵᱚᱣᱟᱜ ᱜᱟᱞᱚᱪ ᱟᱠᱷᱲᱟ ᱡᱟᱦᱟᱸ ᱛᱮᱦᱮᱧ ᱞᱤᱧ ᱥᱟᱯᱲᱟᱣ ᱟᱠᱟᱫᱼᱟ, ᱚᱱᱟ ᱠᱚᱱᱴᱤᱱᱤᱭᱩ ᱞᱮᱜᱮ ᱵᱚᱱ᱾ ᱢᱟ ᱮᱱᱠᱷᱟᱱ ᱢᱟᱨᱟᱝ ᱵᱟ ᱴᱷᱮᱱ᱾ ᱛᱟᱦᱚᱞᱮ ᱢᱟᱨᱟᱝ ᱵᱟ ᱴᱷᱮᱱ ᱵᱚᱱ, ᱩᱱᱤ ᱥᱟᱶ ᱟᱵᱚᱣᱟᱜ ᱡᱟᱦᱟᱸ ᱧᱟᱯᱟᱢ ᱟᱠᱷᱲᱟ ᱛᱮᱦᱮᱧ ᱫᱚ ᱮᱦᱚᱵ ᱞᱮᱜᱮ ᱵᱚᱱ᱾ ᱢᱟ ᱡᱮᱴᱷᱩ, ᱧᱩᱛᱩᱢ ᱞᱟᱹᱭ ᱛᱟᱢ᱾ ᱤᱧᱟᱹᱜ ᱧᱩᱛᱩᱢ ᱫᱚ ᱥᱚᱪᱤᱱ ᱢᱟᱱᱰᱤ ᱠᱟᱱᱟ᱾ ᱟᱨᱚ ᱛᱟᱭᱚᱢ ᱧᱚᱜ ᱛᱮᱫᱚ ᱰᱚᱠᱴᱚᱨ ᱥᱚᱪᱤᱱ ᱢᱟᱱᱰᱤ ᱦᱩᱭ ᱟᱠᱟᱱ ᱛᱤᱧᱟᱹ ᱟᱨᱠᱤ᱾ ᱟᱪᱪᱷᱟ, ᱡᱮ ᱱᱚᱣᱟ ᱰᱚᱠᱴᱚᱨ ᱦᱩᱭ ᱨᱮᱱᱟᱜ ᱢᱤᱫᱴᱟᱝ ᱜᱚᱞᱯᱚᱢ ᱞᱟᱹᱭ ᱠᱮᱜᱼᱟ, ᱱᱚᱣᱟ ᱰᱚᱠᱴᱚᱨ ᱫᱚ ᱛᱤᱥᱮᱢ ᱦᱩᱭᱱᱟ? ᱛᱤᱱᱟᱹᱜ ᱩᱢᱮᱨ ᱨᱮᱢ ᱦᱩᱭᱱᱟ? ᱱᱚᱣᱟ ᱫᱚ ᱢᱟᱱᱮ ᱤᱝᱨᱮᱡᱤ ᱥᱟᱞ ᱛᱚ 2014 ᱨᱮ ᱦᱩᱭ ᱟᱠᱟᱱᱟ᱾ ᱢᱟᱱᱮ ᱩᱱ ᱥᱚᱢᱚᱭ ᱩᱢᱮᱨ ᱜᱟᱱ ᱫᱚ ᱯᱨᱟᱭ ᱟᱨᱠᱤ 56 ᱤᱭᱟᱨ ᱜᱟᱱ ᱦᱩᱭᱩᱜᱼᱟ ᱟᱨᱠᱤ᱾ ᱟᱪᱪᱷᱟ, ᱟᱸᱡᱚᱢ ᱠᱮᱫ ᱜᱮᱭᱟ ᱵᱚᱱ ᱡᱮ 56 ᱩᱢᱮᱨ ᱨᱮ ᱡᱮᱴᱷᱩ ᱫᱚ ᱟᱡᱟᱜ PhD degree complete ᱟᱠᱟᱫ ᱛᱟᱭᱟ᱾ ᱛᱚ PhD degree ᱢᱟ ᱴᱷᱤᱠ ᱜᱮᱭᱟ, ᱛᱚ ᱟᱢ ᱫᱚ ᱪᱮᱫ ᱮᱢ ᱪᱤᱠᱟᱹᱭᱮᱫ ᱛᱟᱦᱮᱱ ᱛᱮ? ᱢᱟᱱᱮ ᱪᱮᱫ ᱮᱢ ᱠᱚᱨᱟᱣᱟ ᱟᱢᱟᱜ ᱡᱤᱵᱚᱱ ᱨᱮ, ᱪᱮᱫ ᱮᱢ ᱪᱤᱠᱟᱹᱭ ᱛᱟᱦᱮᱱ ᱛᱮ ᱩᱱ ᱥᱚᱢᱚᱭ ᱫᱚ? ᱢᱟᱱᱮ ᱥᱮ ᱱᱚᱣᱟ ᱮᱰᱩᱠᱮᱥᱚᱱ ᱪᱮᱛᱟᱱ ᱜᱮ ᱟᱢᱟᱜ ᱢᱟᱱᱮ ᱴᱳᱴᱟᱞ ᱠᱚᱱᱥᱮᱱᱴᱨᱮᱥᱚᱱ ᱛᱟᱦᱮᱸ ᱠᱟᱱᱟ? ᱵᱟᱝᱟ, ᱚᱱᱠᱟ ᱫᱚ ᱵᱟᱝ ᱟᱨᱠᱤ᱾ ᱢᱟᱲᱟᱝ ᱥᱮᱫ ᱫᱚ ᱫᱚᱢᱮ ᱚᱞᱚᱜ ᱯᱟᱲᱦᱟᱣ ᱨᱮ ᱢᱟᱲᱟᱝᱚᱜ ᱚᱱᱠᱟᱱᱟᱜ ᱩᱭᱦᱟᱹᱨ ᱫᱚ ᱵᱟᱝ ᱛᱟᱦᱮᱸ ᱠᱟᱱᱟ᱾ ᱢᱮᱱᱠᱷᱟᱱ ᱢᱤᱫᱴᱟᱝ ᱥᱚᱢᱚᱭ ᱯᱚᱨᱮ ᱟᱨᱠᱤ, ᱢᱤᱫᱴᱟᱝ ᱥᱚᱢᱚᱭ ᱯᱚᱨᱮ ᱦᱟᱭᱟᱨ ᱮᱰᱩᱠᱮᱥᱚᱱ ᱨᱮᱱᱟᱜ ᱪᱤᱱᱛᱟᱹ ᱦᱩᱭᱮᱱᱟ᱾ ᱢᱟᱲᱟᱝ ᱥᱮᱫ ᱫᱚ ᱜᱷᱟᱨᱚᱸᱡᱽ ᱨᱮᱱᱟᱜ ᱟᱱᱟᱴ ᱚᱵᱷᱟᱵᱽ ᱠᱷᱟᱹᱛᱤᱨ ᱛᱮ ᱠᱳᱱᱳ ᱨᱚᱠᱚᱢ ᱛᱮ ᱵᱤᱮ ᱯᱷᱟᱭᱱᱮᱞ ᱤᱭᱟᱨ ᱮᱢ ᱠᱟᱛᱮ ᱜᱮ ᱪᱟᱹᱠᱨᱤ ᱨᱮ ᱡᱚᱲᱟᱣ ᱡᱚᱯᱲᱟᱣ ᱦᱩᱭ ᱟᱠᱟᱱᱟ᱾ ᱪᱟᱹᱠᱨᱤ ᱧᱟᱢ ᱠᱟᱛᱮ ᱜᱮ ᱩᱭᱦᱟᱹᱨ ᱦᱩᱭᱮᱱᱟ ᱡᱮ ᱦᱟᱭᱟᱨ ᱮᱰᱩᱠᱮᱥᱚᱱ ᱥᱮᱫ ᱞᱟᱦᱟᱜ ᱦᱩᱭᱩᱜᱼᱟ᱾ ᱚᱱᱟ ᱫᱚ ᱢᱟᱥᱴᱟᱨ ᱰᱤᱜᱽᱨᱤ ᱥᱮ ᱟᱨᱦᱚᱸ ᱡᱟᱦᱟᱱᱟᱜ ᱚᱱᱠᱟ᱾ ᱟᱫᱚ ᱩᱱ ᱛᱮᱫᱚ ᱨᱮᱞ ᱨᱮ ᱪᱟᱹᱠᱨᱤᱧ ᱵᱚᱞᱚ ᱜᱚᱫ ᱟᱠᱟᱱᱟ, ᱵᱤᱮ ᱯᱷᱟᱭᱱᱮᱞ ᱤᱭᱟᱨ ᱮᱢ ᱠᱟᱛᱮ ᱜᱮ᱾ ᱛᱟᱨᱯᱚᱨᱮ 1988 ᱠᱚᱨᱮ ᱢᱤᱫᱴᱟᱝ ᱚᱱᱚᱞᱤᱭᱟᱹ ᱜᱟᱶᱛᱟ, ᱡᱟᱦᱟᱸ ᱫᱚ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱵᱮᱱᱟᱣ ᱞᱮᱱᱟ᱾ ᱚᱱᱟᱨᱮ ᱟᱭᱢᱟ ᱠᱟᱹᱢᱤᱭᱟᱹ ᱦᱚᱲ ᱛᱟᱦᱮᱱ ᱛᱩᱞᱩᱡ ᱞᱮᱝᱜᱩᱭᱮᱡᱽ ᱤᱥᱩ ᱥᱮ ᱯᱟᱹᱨᱥᱤ ᱥᱟᱶᱦᱮᱫ ᱤᱫᱤ ᱠᱟᱛᱮ ᱦᱟᱸᱰᱮ ᱱᱟᱰᱮ ᱜᱚᱴᱟ ᱞᱮ ᱫᱟᱬᱟ ᱵᱟᱲᱟᱭᱮᱫ ᱛᱟᱦᱮᱸᱫ᱾ ᱵᱤᱵᱷᱤᱱᱱᱚ university, language minority commission office, Delhi office ᱥᱮ ᱮᱴᱟᱜ ᱥᱴᱮᱴ ᱨᱮᱱᱟᱜ ᱚᱯᱷᱤᱥ ᱠᱚ ᱯᱟᱹᱨᱥᱤ ᱥᱟᱶᱦᱮᱫ ᱵᱟᱠᱷᱨᱟ ᱛᱮ ᱪᱟᱞᱟᱜ ᱠᱟᱱ ᱛᱟᱦᱮᱸᱫ ᱞᱮ᱾ ᱢᱮᱱᱠᱷᱟᱱ ᱚᱸᱰᱮ ᱧᱮᱞᱚᱜ ᱠᱟᱱ ᱛᱟᱦᱮᱸᱫ ᱡᱮ ᱟᱞᱮ ᱫᱚ ᱚᱠᱚᱭ ᱦᱚᱸ ᱦᱟᱭᱟᱨ ᱮᱰᱩᱠᱮᱥᱚᱱ ᱨᱮᱱ ᱦᱚᱲ ᱫᱚ ᱵᱟᱝ ᱠᱟᱱᱟᱞᱮ, ᱯᱞᱮᱱ ᱵᱤᱮ ᱯᱟᱥ ᱦᱚᱲ ᱠᱟᱱᱟᱞᱮ᱾ ᱟᱫᱚ ᱚᱱᱟ ᱠᱚᱨᱮ ᱡᱟᱦᱟᱸᱭ ᱩᱱᱠᱩ ᱵᱷᱟᱭᱤᱥ ᱪᱟᱱᱥᱮᱞᱟᱨ, ᱯᱨᱚᱯᱷᱮᱥᱟᱨ, ᱰᱟᱭᱨᱮᱠᱴᱟᱨ, ᱱᱩᱠᱩ ᱠᱚ ᱥᱟᱶ ᱫᱩᱲᱩᱵ ᱞᱟᱹᱜᱤᱫ ᱫᱚ ᱢᱤᱫᱴᱟᱝ ᱦᱟᱭᱟᱨ ᱮᱰᱩᱠᱮᱥᱚᱱ ᱤᱢᱮᱡᱽ ᱞᱟᱹᱠᱛᱤ ᱛᱟᱦᱮᱸ ᱠᱟᱱᱟ ᱟᱨᱠᱤ᱾ ᱚᱱᱟ ᱞᱮᱠᱟᱛᱮ ᱚᱱᱟ ᱚᱱᱚᱞᱤᱭᱟᱹ ᱜᱟᱶᱛᱟ ᱨᱮᱜᱮ ᱜᱚᱴᱟ ᱞᱮᱱᱟ ᱡᱮ ᱥᱚᱪᱤᱱ ᱵᱷᱟᱹᱭ ᱥᱮ ᱫᱟᱫᱟ, ᱟᱢ ᱫᱚ ᱡᱟᱦᱟᱸ ᱞᱮᱠᱟ ᱛᱮᱜᱮ ᱦᱟᱭᱟᱨ ᱮᱰᱩᱠᱮᱥᱚᱱ ᱨᱮ ᱪᱟᱞᱟᱜ ᱛᱟᱵᱚᱱ ᱢᱮ, ᱛᱚᱵᱮ ᱜᱮ ᱱᱚᱜᱼᱚ ᱱᱚᱣᱟ ᱟᱵᱚ ᱵᱚᱱ ᱞᱟᱹᱲᱦᱟᱹᱭ ᱡᱟᱦᱟᱸ ᱯᱷᱮᱥ ᱫᱟᱲᱮᱭᱟᱜᱼᱟ ᱟᱨᱠᱤ᱾ ᱟᱨ ᱚᱱᱟ ᱨᱮᱱᱟᱜ ᱚᱨᱥᱚᱝ ᱛᱮᱜᱮ ᱚᱱᱟ ᱚᱱᱚᱞᱤᱭᱟᱹ ᱜᱟᱶᱛᱟ ᱨᱮᱱᱟᱜ ᱮᱠᱡᱤᱠᱤᱭᱩᱴᱤᱵᱷ ᱵᱚᱰᱤ ᱠᱷᱚᱱᱟᱜ ᱥᱚᱨᱟᱣ ᱠᱟᱛᱮ ᱤᱧ ᱫᱚ ᱮᱢᱱᱤ ᱢᱮᱢᱵᱟᱨ ᱨᱤᱧ ᱛᱟᱦᱮᱸᱭᱮᱱᱟ᱾ ᱟᱨ ᱱᱚᱛᱮ ᱦᱟᱭᱟᱨ ᱮᱰᱩᱠᱮᱥᱚᱱ ᱵᱟᱠᱷᱨᱟ ᱚᱱᱟ ᱫᱚ ᱨᱟᱸᱪᱤ ᱠᱷᱚᱱ ᱮᱢᱮ ᱥᱟᱱᱛᱟᱞᱤ ᱢᱮᱱᱫᱚ TRL and regional language ᱨᱮᱱᱟᱜ ᱥᱟᱱᱛᱟᱞᱤ ᱵᱟᱠᱷᱨᱟ ᱚᱸᱰᱮ ᱠᱷᱚᱱ ᱮᱢᱮ᱾ ᱚᱱᱟ ᱯᱚᱨ ᱫᱚ 10 ᱥᱮᱨᱢᱟ ᱜᱟᱱ ᱛᱟᱭᱚᱢ ᱥᱤᱫᱩ ᱠᱟᱹᱱᱦᱩ ᱢᱩᱨᱢᱩ ᱤᱭᱩᱱᱤᱵᱷᱟᱨᱥᱤᱴᱤ ᱫᱩᱢᱠᱟᱹ ᱠᱷᱚᱱᱟᱜ PhD ᱵᱟᱠᱷᱨᱟ ᱩᱭᱦᱟᱹᱨ ᱠᱟᱛᱮ ᱚᱸᱰᱮ 2023 ᱨᱮ ᱨᱮᱡᱤᱥᱴᱨᱮᱥᱚᱱ ᱦᱩᱭᱱᱟ᱾ 23 ᱫᱚ ᱵᱟᱝ, ᱵᱷᱩᱞᱤᱧ ᱞᱟᱹᱭ ᱠᱮᱫᱟ, 2003 ᱨᱮ, 2003 ᱨᱮ ᱨᱮᱡᱤᱥᱴᱨᱮᱥᱚᱱ ᱮᱯᱞᱟᱭ ᱞᱮᱱᱟ ᱟᱨ ᱚᱱᱟ ᱫᱚ 2006 ᱨᱮ ᱧᱟᱢ ᱮᱱᱟ᱾ ᱧᱟᱢ ᱠᱟᱛᱮ ᱚᱸᱰᱮ ᱜᱮ PhD ᱨᱮᱱᱟᱜ ᱠᱟᱹᱢᱤ ᱦᱚᱨᱟ ᱫᱚ ᱞᱮᱛᱟᱲ ᱮᱱᱟ᱾ ᱟᱨ ᱚᱱᱟ ᱫᱚ ᱨᱮᱞ ᱨᱮ ᱪᱟᱹᱠᱨᱤ ᱛᱩᱞᱩᱡ ᱜᱮ ᱨᱮᱞ ᱚᱛᱷᱟᱨᱤᱴᱤ ᱠᱷᱚᱱᱟᱜ ᱯᱟᱨᱢᱤᱥᱚᱱᱤᱧ ᱦᱟᱛᱟᱣ ᱞᱮᱫᱟ᱾ ᱪᱮᱫᱟᱜ ᱵᱟᱝᱢᱟ ᱦᱟᱭᱟᱨ ᱮᱰᱩᱠᱮᱥᱚᱱ ᱞᱟᱹᱜᱤᱫ ᱫᱚ ᱡᱮ ᱠᱳᱱᱳ ᱰᱤᱯᱟᱨᱴᱢᱮᱱᱴ ᱜᱮ ᱠᱚᱨᱟᱣ ᱜᱟᱱᱚᱜᱼᱟ, ᱢᱮᱱᱠᱷᱟᱱ ᱢᱤᱫᱴᱟᱝ ᱯᱟᱨᱢᱤᱥᱚᱱ ᱦᱟᱛᱟᱣ ᱦᱩᱭᱩᱜᱼᱟ ᱰᱤᱯᱟᱨᱴᱢᱮᱱᱴ ᱠᱷᱚᱱᱟᱜ, ᱡᱟᱦᱟᱸ ᱫᱚ ᱱᱳ ᱚᱵᱡᱮᱠᱥᱚᱱ ᱠᱚ ᱢᱮᱛᱟᱜᱼᱟ᱾ ᱟᱨ ᱚᱱᱠᱟ ᱞᱮᱠᱟ ᱛᱮᱜᱮ ᱚᱱᱟ ᱠᱟᱹᱢᱤ ᱫᱚ 2014 ᱨᱮᱱᱟᱜ ᱚᱜᱟᱥᱴ ᱨᱮ ᱢᱟᱱᱮ ᱮᱣᱟᱨᱰ ᱦᱩᱭᱱᱟ, ᱥᱮ ᱚᱱᱟ PhD complete ᱦᱩᱭᱱᱟ᱾ ᱟᱪᱪᱷᱟ, ᱛᱚ ᱟᱸᱡᱚᱢ ᱠᱮᱫ ᱜᱮᱭᱟᱵᱚᱱ, ᱡᱮᱴᱷᱩ ᱫᱚ 56 ᱡᱚᱠᱷᱚᱱ ᱵᱚᱭᱚᱥ ᱛᱟᱭ, ᱩᱱ ᱥᱚᱢᱚᱭ ᱪᱟᱹᱠᱨᱤ ᱪᱟᱹᱠᱨᱤ ᱛᱮᱜᱮ ᱱᱚᱣᱟ PhD ᱨᱮᱱᱟᱜ ᱡᱟᱦᱟᱸ ᱠᱳᱨᱥ, ᱩᱱᱟᱹᱜ ᱢᱤᱫᱴᱮᱱ ᱰᱤᱯᱷᱤᱠᱟᱞᱴ ᱠᱳᱨᱥ, ᱚᱱᱟᱭ ᱠᱚᱢᱯᱞᱤᱴ ᱠᱮᱫ ᱛᱟᱭᱟ᱾ ᱛᱟᱦᱞᱮ ᱡᱮᱴᱷᱩ, ᱡᱚᱠᱷᱚᱱ PhD ᱢᱟ ᱢᱤᱫᱴᱟᱝ ᱟᱹᱰᱤ ᱵᱷᱟᱥᱴ ᱢᱤᱫᱴᱟᱝ ᱥᱟᱵᱡᱮᱠᱴ ᱠᱟᱱᱟ, ᱢᱤᱫᱴᱟᱝ ᱠᱳᱨᱥ ᱠᱟᱱᱟ, ᱛᱚ ᱱᱚᱣᱟ ᱫᱚ ᱪᱟᱹᱠᱨᱤ ᱛᱩᱞᱩᱡ ᱫᱚ ᱪᱤᱠᱟᱹ ᱞᱮᱠᱟᱢ ᱠᱚᱨᱟᱣ ᱠᱮᱜᱼᱟ, ᱪᱤᱠᱟᱹ ᱞᱮᱠᱟᱢ ᱠᱚᱢᱯᱞᱤᱴ ᱠᱮᱜᱼᱟ? ᱯᱷᱤᱞᱰ ᱥᱴᱟᱰᱤ ᱠᱚᱫᱚ ᱪᱮᱫ ᱞᱮᱠᱟ ᱠᱟᱛᱮᱢ ᱠᱚᱨᱟᱣ ᱠᱮᱜᱼᱟ? ᱤᱧᱟᱹᱜ ᱱᱚᱣᱟ ᱥᱟᱛᱟᱢ ᱛᱟᱦᱮᱸ ᱠᱟᱱᱟ, ᱚᱱᱟ ᱫᱚ ᱥᱟᱹᱫᱷᱩ ᱨᱟᱢᱪᱟᱸᱫᱽ ᱢᱩᱨᱢᱩᱣᱟᱜ ᱚᱱᱚᱬᱦᱮ ᱨᱮ ᱥᱟᱱᱛᱟᱲ ᱥᱚᱢᱟᱡᱽ, ᱚᱱᱟ ᱤᱫᱤ ᱠᱟᱛᱮ᱾ ᱟᱫᱚ ᱱᱚᱣᱟ ᱫᱚ ᱮᱢᱱᱤ ᱛᱷᱤᱭᱳᱨᱤᱴᱤᱠᱮᱞ ᱡᱟᱦᱟᱸ, ᱚᱱᱟ ᱠᱚᱫᱚ ᱚᱞ ᱵᱮᱞ ᱨᱮᱱᱟᱜ ᱠᱟᱹᱢᱤ ᱠᱟᱱᱟ, ᱚᱱᱟ ᱠᱚᱫᱚ ᱵᱷᱤᱛᱨᱤ ᱵᱷᱤᱛᱨᱤ ᱛᱮᱜᱮ ᱪᱟᱹᱠᱨᱤ ᱛᱩᱞᱩᱡ ᱜᱮ ᱟᱨᱠᱤ, ᱡᱚᱠᱷᱚᱱ ᱫᱚᱨᱠᱟᱨᱚᱜ ᱠᱟᱱ ᱛᱟᱦᱮᱸᱫ, ᱪᱷᱩᱴᱤ ᱦᱟᱛᱟᱣ ᱠᱟᱛᱮ ᱚᱱᱟ ᱠᱚ ᱠᱟᱹᱢᱤ ᱤᱭᱩᱱᱤᱵᱷᱟᱨᱥᱤᱴᱤ ᱪᱟᱞᱟᱣ ᱠᱟᱛᱮ ᱠᱚᱨᱟᱣ ᱦᱩᱭᱩᱜ ᱠᱟᱱᱟ᱾ ᱟᱨ ᱯᱷᱤᱞᱰ ᱣᱟᱨᱠ ᱞᱟᱹᱜᱤᱫ ᱫᱚ ᱵᱤᱵᱷᱤᱱᱱᱚ ᱡᱟᱭᱜᱟ ᱥᱮ ᱵᱤᱵᱷᱤᱱᱱᱚ ᱦᱚᱲ ᱥᱟᱶ ᱧᱟᱯᱟᱢ ᱠᱟᱛᱮ ᱚᱱᱟ ᱫᱚ ᱱᱚᱝᱠᱟ ᱢᱚᱪᱟᱛᱮ ᱟᱨ ᱨᱮᱠᱚᱨᱰᱤᱝ ᱦᱩᱭᱩᱜ ᱠᱟᱱ ᱛᱟᱦᱮᱸᱫ᱾ ᱩᱱ ᱥᱚᱢᱚᱭ ᱫᱚ ᱱᱮᱛᱟᱨ ᱞᱮᱠᱟᱱᱟᱜ ᱱᱚᱣᱟ ᱢᱟᱱᱮ ᱢᱳᱵᱟᱭᱤᱞ ᱛᱮᱫᱚ ᱵᱟᱝ ᱨᱮᱠᱚᱨᱰᱚᱜ᱾ ᱩᱱ ᱥᱚᱢᱚᱭ ᱫᱚ ᱦᱩᱰᱤᱧ ᱦᱩᱰᱤᱧ ᱡᱟᱦᱟᱸ ᱴᱮᱯ ᱨᱮᱠᱚᱨᱰᱟᱨ ᱠᱚ, ᱦᱮᱸ, ᱚᱱᱟ ᱨᱤᱞ ᱴᱮᱯ ᱨᱮᱠᱚᱨᱰᱟᱨ, ᱚᱱᱟᱛᱮ ᱨᱮᱠᱚᱨᱰᱤᱝ ᱠᱟᱛᱮ ᱚᱱᱟ ᱵᱷᱚᱭᱮᱥ ᱠᱚ ᱡᱟᱦᱟᱸ ᱧᱟᱢᱚᱜ ᱠᱟᱱ ᱛᱟᱦᱮᱸᱫ, ᱚᱸᱰᱮ ᱠᱷᱚᱱᱟᱜ ᱛᱚᱛᱛᱷᱚ ᱦᱟᱛᱟᱣ ᱠᱟᱛᱮ ᱚᱱᱟ ᱠᱟᱹᱢᱤ ᱠᱚᱨᱟᱣ ᱦᱩᱭᱩᱜ ᱠᱟᱱ ᱛᱟᱦᱮᱸᱫ᱾ ᱟᱨ ᱚᱱᱟ ᱨᱮᱠᱚᱨᱰᱤᱝ ᱨᱮᱱᱟᱜ ᱚᱱᱟ ᱥᱤᱰᱤ ᱠᱚᱫᱚ ᱯᱨᱟᱭ 60 ᱜᱟᱱ ᱦᱩᱭ ᱟᱠᱟᱱᱟ ᱟᱨᱠᱤ᱾ ᱚᱱᱟ ᱠᱚ ᱢᱮᱱᱟᱜᱼᱟ, ᱱᱤᱛ ᱦᱚᱸ ᱚᱱᱟ ᱠᱚ ᱱᱤᱭᱮ ᱪᱚᱨᱪᱟ ᱞᱮᱠᱷᱟᱱ ᱟᱨᱦᱚᱸ ᱟᱹᱰᱤ ᱠᱤᱪᱷᱩ ᱛᱚᱛᱛᱷᱚ ᱧᱟᱢ ᱫᱟᱲᱮᱭᱟᱜᱼᱟ ᱟᱨᱠᱤ᱾ ᱛᱟᱦᱞᱮ ᱯᱮ ᱵᱩᱡᱷᱟᱹᱣᱮᱫ ᱜᱮᱭᱟ, ᱡᱮᱴᱷᱩ ᱫᱚ ᱥᱟᱹᱫᱷᱩ ᱨᱟᱢᱪᱟᱸᱫᱽ ᱢᱩᱨᱢᱩᱣᱟᱜ ᱚᱱᱚᱬᱦᱮ ᱪᱮᱛᱟᱱ ᱟᱡᱟᱜ ᱨᱤᱥᱟᱨᱪ ᱮ ᱠᱚᱨᱟᱣ ᱠᱟᱜᱼᱟ, ᱡᱟᱦᱟᱸ ᱠᱷᱟᱹᱛᱤᱨ ᱫᱚ ᱱᱮᱛᱟᱨ ᱡᱚᱠᱷᱚᱱ ᱟᱹᱰᱤ ᱜᱮ ᱵᱮᱥᱤ ᱠᱚᱥᱴᱚ ᱦᱩᱭ ᱟᱠᱟᱱ ᱛᱟᱭᱟ, ᱩᱱᱟᱹᱜ ᱡᱟᱭᱜᱟ ᱪᱟᱞᱟᱣ ᱠᱟᱛᱮ, ᱨᱤᱞᱥ ᱵᱮᱱᱟᱣ ᱠᱟᱛᱮ, ᱢᱟᱱᱮ ᱨᱮᱠᱚᱨᱰᱤᱝ ᱵᱮᱱᱟᱣ ᱠᱟᱛᱮ ᱠᱚᱨᱟᱣ ᱠᱟᱜᱼᱟᱭ᱾ ᱛᱟᱦᱞᱮ ᱡᱮᱴᱷᱩ, ᱡᱟᱦᱟᱸᱢ ᱞᱟᱹᱭ ᱠᱮᱜᱼᱟ ᱱᱤᱛᱚᱜ 60 ᱜᱟᱱ ᱴᱮᱯᱥ ᱢᱮᱱᱟᱜᱼᱟ, ᱛᱚ ᱚᱱᱟ ᱫᱚ ᱡᱩᱫᱤ ᱡᱟᱦᱟᱸᱭ ᱥᱴᱩᱰᱮᱱᱴᱥ ᱠᱚ ᱵᱟᱝᱠᱷᱟᱱ ᱴᱤᱪᱟᱨᱥ ᱠᱚ ᱞᱟᱹᱠᱛᱤᱜ ᱠᱟᱱᱟ ᱠᱚ, ᱩᱱᱠᱩ ᱥᱟᱶ ᱠᱤ ᱱᱚᱣᱟ ᱥᱮᱭᱟᱨᱮᱜ ᱟᱢ ᱥᱮ ᱡᱟᱦᱟᱸ ᱞᱮᱠᱟᱛᱮ ᱱᱚᱣᱟ ᱮᱰᱩᱠᱮᱥᱚᱱ ᱯᱟᱨᱯᱟᱥ ᱨᱮᱫᱚ ᱪᱮᱫ ᱞᱮᱠᱟ ᱠᱟᱛᱮᱢ ᱵᱮᱵᱚᱦᱟᱨᱮᱜᱼᱟ? ᱱᱚᱣᱟ ᱫᱚ ᱤᱧᱟᱹᱜ ᱢᱤᱫᱴᱟᱝ ᱢᱮᱱᱟᱜ ᱨᱮᱦᱚᱸ, ᱚᱱᱟ ᱫᱚ ᱚᱱᱟ ᱴᱮᱯ ᱨᱮᱠᱚᱨᱰ ᱴᱷᱤᱠ ᱢᱚᱛᱚ ᱵᱟᱭ ᱠᱟᱹᱢᱤᱭᱮᱫᱟ᱾ ᱟᱫᱚ ᱚᱱᱮ ᱚᱱᱟ ᱯᱮᱴᱟᱨᱱ ᱨᱮᱱᱟᱜ ᱴᱮᱯ ᱨᱮᱠᱚᱨᱰ ᱡᱩᱫᱤ ᱧᱟᱢᱚᱜᱼᱟ, ᱟᱫᱚ ᱚᱱᱟ ᱠᱚ ᱪᱟᱞᱟᱣ ᱠᱟᱛᱮ ᱧᱮᱞ ᱜᱟᱱᱚᱜᱼᱟ ᱡᱮ ᱵᱷᱟᱜᱮ ᱢᱮᱱᱟᱜᱼᱟ ᱥᱮ ᱵᱟᱝ᱾ ᱟᱨ ᱱᱚᱣᱟ PhD ᱵᱟᱠᱷᱨᱟ ᱡᱟᱦᱟᱸ ᱛᱷᱤᱥᱤᱥ ᱨᱮᱰᱤ ᱟᱠᱟᱱᱟ, ᱚᱱᱟ ᱫᱚ ᱢᱮᱱᱞᱤ ᱱᱚᱰᱮ ᱡᱷᱟᱲᱜᱨᱟᱢ ᱠᱷᱚᱱᱟᱜ ᱜᱮ, ᱱᱚᱰᱮ ᱡᱟᱦᱟᱸᱭ ᱵᱚᱭᱦᱟ ᱥᱟᱹᱜᱟᱹᱭ ᱢᱟᱱᱚᱛᱟᱱ ᱥᱮ ᱫᱩᱞᱟᱹᱲᱤᱭᱟᱹ ᱠᱩᱱᱟᱨ ᱦᱮᱢᱵᱨᱚᱢ, ᱡᱟᱦᱟᱸᱭ ᱫᱚ ᱢᱩᱪᱟᱹᱫ ᱡᱤᱭᱚᱱ ᱥᱮᱫ MP ᱛᱟᱦᱮᱸ ᱠᱟᱱᱟ, ᱩᱱᱠᱩᱣᱟᱜ ᱚᱲᱟᱜ ᱨᱮᱜᱮ ᱱᱚᱣᱟ ᱫᱚᱞᱮ ᱠᱚᱨᱟᱣ ᱞᱮᱫᱟ᱾ ᱟᱨ ᱱᱚᱣᱟ ᱨᱮᱱᱟᱜ ᱯᱤᱨᱤᱭᱳᱰ ᱫᱚ ᱱᱚᱝᱠᱟᱱ ᱥᱚᱢᱚᱭ ᱛᱟᱦᱮᱸ ᱠᱟᱱᱟ, ᱡᱟᱦᱟᱸ ᱥᱚᱢᱚᱭ ᱞᱚᱞᱚ ᱦᱟᱛᱟᱝ ᱠᱚᱣᱟᱜ ᱱᱚᱣᱟ ᱠᱚᱨᱮ ᱟᱹᱰᱤ ᱠᱟᱨᱵᱟᱨ ᱥᱮ ᱢᱟᱣᱵᱟᱫᱤ ᱨᱮᱱᱟᱜ ᱵᱮᱯᱟᱨ ᱪᱟᱞᱟᱜ ᱠᱟᱱ ᱛᱟᱦᱮᱸᱫ ᱩᱱ ᱥᱚᱢᱚᱭ ᱚᱱᱟ ᱫᱚ, ᱮᱵᱚᱝ ᱚᱱᱟ ᱨᱮᱫᱚ ᱩᱱᱠᱩᱣᱟᱜ ᱯᱷᱮᱢᱮᱞᱤ ᱨᱮᱱ ᱡᱟᱦᱟᱸ ᱛᱤᱱᱟᱹᱜ ᱜᱮ ᱜᱤᱫᱽᱨᱟᱹ ᱠᱚ ᱢᱮᱱᱟᱜ ᱠᱚᱣᱟ, ᱠᱚᱲᱟ ᱜᱤᱫᱽᱨᱟᱹ, ᱠᱩᱲᱤ ᱜᱤᱫᱽᱨᱟᱹ, ᱤᱵᱷᱤᱱ ᱠᱩᱱᱟᱨ ᱦᱮᱢᱵᱨᱚᱢ ᱮᱨᱟ, ᱩᱱᱤ ᱵᱚᱠᱚᱛ ᱛᱮᱫ ᱠᱟᱞᱤᱯᱚᱫᱚ ᱦᱮᱢᱵᱨᱚᱢ, ᱱᱩᱠᱩ ᱠᱚ ᱡᱷᱚᱛᱚ ᱚᱱᱟ DTP ᱠᱷᱚᱱᱟᱜ, ᱯᱨᱤᱱᱴ ᱠᱷᱚᱱᱟᱜ, ᱵᱟᱭᱤᱱᱰᱤᱝ ᱠᱷᱚᱱᱟᱜ ᱡᱷᱚᱛᱚᱣᱟᱜ ᱠᱟᱹᱢᱤ ᱨᱮ, ᱢᱟᱱᱮ ᱯᱚᱭᱥᱟ ᱛᱮᱫᱚ ᱵᱟᱝ ᱟᱨᱠᱤ, ᱩᱱᱠᱩ ᱡᱟᱦᱟᱸ ᱠᱚ ᱠᱟᱹᱢᱤ ᱟᱠᱟᱫᱟ ᱚᱱᱟ ᱫᱚ ᱯᱚᱭᱥᱟ ᱨᱮᱱᱟᱜ ᱵᱷᱮᱞᱩ ᱦᱤᱥᱟᱹᱵ ᱞᱮᱠᱷᱟᱱ ᱫᱚ ᱵᱟᱝ ᱜᱟᱱᱚᱜᱼᱟ, ᱢᱮᱱᱠᱷᱟᱱ ᱩᱱᱠᱩᱣᱟᱜ ᱠᱚᱱᱴᱨᱤᱵᱤᱭᱩᱥᱚᱱ ᱱᱚᱣᱟ ᱠᱷᱟᱹᱛᱤᱨ ᱨᱮ ᱡᱟᱦᱟᱸ ᱛᱟᱦᱮᱸ ᱠᱟᱱᱟ, ᱤᱧ ᱞᱮᱠᱟᱱ ᱦᱚᱲᱟᱜ ᱯᱷᱤᱱᱟᱱᱥᱤᱭᱟᱞ ᱚᱥᱩᱵᱤᱫᱷᱟ ᱨᱮ ᱱᱚᱣᱟ ᱜᱚᱲᱚ ᱡᱩᱫᱤ ᱵᱟᱝ ᱛᱟᱦᱮᱸ ᱠᱚᱜᱼᱟ, ᱦᱮᱸ ᱪᱚᱝ ᱦᱩᱭ ᱠᱚᱜ ᱪᱚ ᱵᱟᱝ ᱪᱚ᱾ ᱚᱱᱟᱛᱮ ᱩᱱᱠᱩᱣᱟᱜ ᱠᱚᱱᱴᱨᱤᱵᱤᱭᱩᱥᱚᱱ ᱦᱚᱸ ᱱᱚᱣᱟ PhD ᱵᱟᱠᱷᱨᱟ ᱨᱮᱫᱚ ᱟᱹᱰᱤ ᱜᱟᱱ ᱜᱮ ᱜᱚᱲᱚ ᱢᱮᱱᱟᱜᱼᱟ᱾ ᱮᱵᱚᱝ ᱚᱠᱚᱭ ᱠᱚ ᱢᱟᱫᱽᱫᱷᱚᱢ ᱛᱮ ᱱᱚᱣᱟ ᱪᱮᱫ ᱛᱚᱛᱛᱷᱚ ᱧᱟᱢ ᱟᱠᱟᱱᱟ, ᱚᱱᱟ PhD ᱨᱮᱱᱟᱜ ᱡᱟᱦᱟᱸ ᱵᱳᱭ ᱵᱮᱱᱟᱣ ᱟᱠᱟᱱᱟ, ᱮᱱᱴᱟᱭᱟᱨ ᱦᱚᱲᱟᱜ ᱧᱩᱛᱩᱢ ᱴᱷᱤᱠᱟᱹᱱᱟ ᱠᱚ ᱚᱱᱟᱨᱮ ᱢᱮᱱᱟᱜᱼᱟ ᱟᱨᱠᱤ᱾ ᱛᱟᱦᱞᱮ ᱡᱮᱴᱷᱩ, ᱢᱟᱱᱮ ᱞᱟᱹᱭ ᱞᱟᱹᱭ ᱛᱮᱢ ᱞᱟᱹᱭ ᱠᱮᱜᱼᱟ, ᱤᱭᱟᱹ ᱦᱩᱭᱱᱟ ᱡᱮ ᱯᱷᱟᱭᱱᱟᱱᱥᱤᱭᱟᱞ ᱠᱨᱟᱭᱥᱤᱥ ᱫᱚ ᱛᱟᱦᱮᱸ ᱠᱟᱱ ᱜᱮᱛᱟᱢᱟ, ᱟᱢ ᱦᱚᱸ ᱪᱟᱹᱠᱨᱤ ᱵᱟᱣᱡᱩᱫ ᱱᱚᱣᱟ ᱠᱨᱟᱭᱥᱤᱥ ᱮᱢ ᱯᱷᱮᱥ ᱟᱠᱟᱫᱼᱟ, ᱛᱚᱵᱩ ᱱᱚᱣᱟ ᱠᱚᱱᱴᱤᱱᱤᱭᱩᱢ ᱠᱚᱨᱟᱣ ᱟᱠᱟᱫᱼᱟ᱾ ᱛᱚ ᱱᱚᱣᱟ ᱫᱚ ᱥᱟᱹᱨᱤ ᱥᱟᱹᱨᱤ ᱟᱵᱚ ᱥᱴᱩᱰᱮᱱᱴᱥ ᱠᱚ ᱟᱹᱰᱤ ᱜᱟᱱ ᱜᱮᱵᱚᱱ ᱢᱮᱱᱟ ᱡᱮ ᱱᱚᱣᱟ ᱠᱨᱟᱭᱥᱤᱥ ᱢᱮᱱᱟᱜ ᱛᱤᱧᱟ, ᱱᱚᱣᱟ ᱛᱮ ᱵᱟᱹᱧ ᱠᱚᱨᱟᱣ ᱞᱮᱜᱼᱟ᱾ ᱠᱤᱱᱛᱩ ᱡᱮᱴᱷᱩ ᱵᱚᱱ ᱧᱮᱞᱮ ᱠᱟᱱᱟ, ᱚᱲᱟᱜ ᱜᱷᱟᱨᱚᱸᱡᱽ ᱡᱷᱚᱛᱚ ᱠᱤᱪᱷᱩ ᱥᱟᱢᱵᱲᱟᱣ ᱠᱟᱛᱮ ᱦᱚᱸ, ᱪᱟᱹᱠᱨᱤ ᱠᱚᱨᱟᱣ ᱠᱟᱛᱮ, ᱪᱷᱩᱴᱤ ᱦᱟᱛᱟᱣ ᱠᱟᱛᱮ ᱟᱡᱟᱜ ᱡᱟᱦᱟᱸ ᱛᱷᱤᱥᱤᱥ ᱛᱟᱦᱮᱸ ᱠᱟᱱᱟ, ᱚᱱᱟ ᱠᱚᱢᱯᱞᱤᱴ ᱤᱫᱤ ᱟᱠᱟᱫ ᱟᱭ, ᱠᱚᱢᱯᱞᱤᱴ ᱪᱟᱵᱟ ᱟᱠᱟᱫ ᱟᱭ, ᱠᱚᱢᱯᱞᱤᱴ ᱦᱩᱭ ᱟᱠᱟᱱ ᱛᱟᱭᱟ᱾ ᱛᱚ ᱯᱷᱟᱭᱱᱟᱱᱥᱤᱭᱟᱞ ᱟᱱᱟᱴ ᱞᱟᱹᱜᱤᱫ, ᱟᱱᱟᱴ ᱵᱟᱠᱷᱨᱟ ᱛᱮ ᱪᱮᱫ ᱮᱢ ᱢᱮᱱᱟ? ᱢᱟᱱᱮ ᱪᱮᱫ ᱞᱮᱠᱟ ᱯᱨᱚᱵᱞᱮᱢ ᱠᱚ ᱦᱩᱭ ᱟᱠᱟᱱ ᱛᱟᱢᱟ ᱠᱟᱞᱮᱠᱥᱚᱱ ᱵᱟᱠᱷᱨᱟ, ᱡᱟᱦᱟᱸ ᱤᱭᱟᱹ ᱜᱮ, ᱪᱮᱫ ᱞᱮᱠᱟᱱᱟᱜ ᱯᱨᱚᱵᱞᱮᱢ ᱠᱚᱢ ᱯᱷᱮᱥ ᱟᱠᱟᱫᱼᱟ? ᱟᱹᱰᱤ ᱦᱟᱨᱠᱮᱛ ᱥᱟᱥᱮᱛ ᱯᱷᱟᱭᱱᱟᱱᱥᱤᱭᱟᱞ ᱥᱟᱭᱤᱰ ᱛᱮ, ᱱᱚᱛᱮ ᱜᱷᱟᱨᱚᱸᱡᱽ ᱥᱚᱝᱥᱟᱨ ᱨᱮᱱᱟᱜ ᱠᱷᱚᱨᱚᱪ ᱠᱷᱚᱨᱪᱟ ᱥᱟᱢᱵᱲᱟᱣ, ᱚᱱᱟ ᱠᱟᱛᱮ ᱱᱚᱜᱼᱚ ᱱᱚᱣᱟ ᱯᱷᱤᱞᱰ ᱠᱚᱨᱮ ᱪᱟᱞᱟᱣ, ᱟᱨ ᱱᱚᱜᱼᱚᱭ ᱢᱟᱱᱮ ᱡᱷᱟᱲᱜᱨᱟᱢ ᱠᱷᱚᱲᱜᱚᱯᱩᱨ ᱠᱷᱚᱱᱟᱜ ᱫᱩᱢᱠᱟᱹ ᱯᱨᱟᱭ ᱜᱮ ᱪᱟᱞᱟᱜ ᱦᱩᱭᱩᱜ ᱠᱟᱱ ᱛᱟᱦᱮᱸᱫ, ᱚᱠᱟ ᱥᱚᱢᱚᱭ ᱫᱚ ᱵᱟᱥ ᱛᱮ, ᱚᱠᱟ ᱥᱚᱢᱚᱭ ᱫᱚ ᱴᱨᱮᱱ ᱛᱮ᱾ ᱟᱨ ᱤᱧ ᱡᱟᱦᱟᱸ ᱩᱱ ᱥᱚᱢᱚᱭ ᱤᱧ ᱧᱮᱞ ᱟᱠᱟᱫᱟ, PhD ᱠᱚᱨᱟᱣ ᱞᱟᱹᱜᱤᱫ ᱫᱚ ᱟᱹᱛᱷᱟᱹᱱ ᱯᱩᱭᱥᱟᱹ ᱨᱮᱱᱟᱜ ᱞᱟᱹᱠᱛᱤ ᱢᱮᱱᱟᱜᱼᱟ ᱟᱨᱠᱤ᱾ ᱟᱨ ᱚᱱᱟ ᱫᱚ ᱡᱷᱚᱛᱚ ᱦᱚᱲ ᱯᱚᱠᱠᱷᱮ ᱫᱚ ᱡᱚᱜᱟᱲ ᱥᱚᱢᱵᱷᱚᱵ ᱦᱚᱸ ᱵᱟᱝ ᱠᱟᱱᱟ᱾ ᱢᱮᱱᱠᱷᱟᱱ ᱢᱚᱱᱮᱨᱮ ᱡᱩᱫᱤ ᱡᱳᱨ ᱛᱟᱦᱮᱱᱟ, ᱡᱟᱦᱟᱸ ᱞᱮᱠᱟ ᱠᱟᱛᱮ ᱜᱮ ᱚᱱᱟ ᱜᱚᱲᱚ ᱥᱚᱯᱚᱦᱚᱫ ᱨᱮᱱᱟᱜ ᱢᱤᱫᱴᱟᱝ ᱦᱚᱨ ᱰᱟᱦᱟᱨ ᱫᱚ ᱧᱟᱢᱚᱜᱼᱟ᱾ ᱟᱨ ᱱᱚᱣᱟ ᱫᱚ ᱵᱟᱹᱲᱛᱤ ᱠᱟᱭᱛᱮ ᱚᱱᱮ ᱡᱮ ᱚᱱᱚᱞᱤᱭᱟᱹ ᱜᱟᱶᱛᱟ ᱨᱮ ᱟᱞᱮ ᱯᱨᱚᱵᱞᱮᱢ ᱞᱮ ᱯᱷᱮᱥ ᱞᱮᱫᱟ, ᱦᱟᱭᱟᱨ ᱮᱰᱩᱠᱮᱥᱚᱱ ᱞᱮᱵᱮᱞ ᱨᱮᱱ ᱦᱚᱲ ᱵᱟᱹᱱᱩᱜ ᱞᱮᱭᱟ, ᱚᱱᱟ ᱠᱷᱟᱹᱛᱤᱨ ᱛᱮᱜᱮ ᱱᱚᱣᱟ ᱫᱚ ᱢᱮᱱᱞᱤ ᱠᱚᱨᱟᱣ ᱞᱮᱱ ᱛᱟᱦᱮᱸᱫ᱾ ᱰᱟᱭᱨᱮᱠᱴ ᱤᱱᱰᱟᱭᱨᱮᱠᱴ ᱛᱮ ᱟᱹᱰᱤ ᱦᱚᱲᱟᱜ ᱜᱚᱲᱚ ᱢᱮᱱᱟᱜᱼᱟ᱾ ᱰᱟᱭᱨᱮᱠᱴ ᱠᱟᱹᱣᱰᱤ ᱛᱮ ᱵᱟᱝ ᱠᱟᱛᱮ ᱨᱮᱦᱚᱸ ᱠᱟᱛᱷᱟ ᱛᱮ, ᱚᱞ ᱵᱮᱞ ᱛᱮ ᱟᱹᱰᱤ ᱜᱚᱲᱚ ᱥᱚᱯᱚᱦᱚᱫ ᱡᱷᱚᱛᱚ ᱦᱚᱲᱟᱜ ᱛᱟᱦᱮᱸ ᱠᱟᱱ ᱛᱮᱜᱮ ᱱᱚᱣᱟ ᱠᱟᱹᱢᱤ ᱫᱚᱧ ᱥᱚᱢᱵᱷᱚᱵ ᱫᱟᱲᱮ ᱟᱠᱟᱣᱫᱟ᱾ ᱟᱨ ᱚᱸᱰᱮ ᱡᱚᱠᱷᱚᱱ PhD ᱨᱮᱱᱟᱜ ᱵᱷᱟᱭᱵᱟ ᱚᱠᱟ ᱦᱤᱞᱳᱜ ᱦᱩᱭᱩᱜ ᱠᱟᱱ ᱛᱤᱧᱟᱹ, ᱮᱱ ᱦᱤᱞᱳᱜ ᱡᱚᱠᱷᱚᱱ ᱞᱮ ᱪᱟᱞᱟᱣ ᱟᱠᱟᱱᱟ, ᱚᱸᱰᱮ ᱚᱱᱟ ᱦᱩᱭ ᱯᱚᱨ ᱠᱷᱚᱱ ᱜᱮ ᱫᱤᱞᱞᱤ ᱨᱮ ᱢᱤᱫᱴᱟᱝ ᱵᱚᱭᱦᱟ ᱥᱟᱹᱜᱟᱹᱭ ᱨᱚᱛᱚᱱ ᱦᱟᱸᱥᱫᱟᱭ ᱛᱟᱦᱮᱸ ᱠᱟᱱᱟ᱾ ᱩᱱᱤ ᱨᱮᱱ ᱜᱟᱛᱮ ᱠᱚ ᱚᱸᱰᱮ ᱠᱷᱚᱱ ᱠᱚ ᱯᱷᱳᱱ ᱮᱫᱟ ᱡᱮ, "ᱵᱟᱝᱢᱟ ᱞᱮ ᱟᱸᱡᱚᱢ ᱠᱮᱫᱟ ᱟᱢᱟᱜ PhD ᱵᱷᱟᱭᱵᱟ ᱦᱩᱭᱱᱟ, ᱥᱟᱹᱨᱤ ᱥᱮ ᱪᱮᱫ?" ᱟᱫᱚᱧ ᱞᱟᱹᱭᱫᱟ, "ᱦᱮᱸ, ᱦᱩᱭᱱᱟ᱾" ᱮᱱ ᱦᱤᱞᱳᱜ ᱢᱤᱫᱴᱟᱝ ᱯᱤᱠᱩᱞᱟᱨ ᱚᱵᱚᱥᱛᱟᱧ ᱧᱮᱞ ᱠᱮᱫᱟ ᱡᱮ ᱚᱸᱰᱮ ᱚᱱᱟ PhD ᱠᱚᱨᱟᱣ ᱠᱟᱛᱮ ᱵᱷᱚᱜᱽᱱᱟᱰᱤ ᱞᱮ ᱪᱟᱞᱟᱣ ᱟᱠᱟᱱᱟ᱾ ᱵᱷᱚᱜᱽᱱᱟᱰᱤ ᱨᱮ ᱡᱚᱠᱷᱚᱱ ᱞᱮ ᱚᱸᱰᱮ ᱚᱱᱟ ᱥᱤᱫᱩ ᱠᱟᱹᱱᱩᱣᱟᱜ ᱢᱩᱨᱛᱤ ᱠᱚᱞᱮ ᱫᱚᱨᱥᱚᱱ ᱮᱫᱟ, ᱩᱱ ᱥᱚᱢᱚᱭ ᱜᱮ ᱫᱤᱞᱞᱤ ᱠᱷᱚᱱᱟᱜ ᱠᱚ ᱯᱷᱳᱱ ᱞᱮᱫᱟ ᱡᱷᱚᱛᱚ ᱠᱷᱚᱱᱟᱜ ᱢᱟᱲᱟᱝ ᱛᱮ᱾ ᱟᱨ ᱚᱸᱰᱮ ᱚᱱᱟ ᱠᱷᱚᱵᱚᱨ ᱵᱟᱲᱟᱭ ᱠᱟᱛᱮ ᱢᱚᱱᱮᱨᱮ ᱚᱠᱟ ᱞᱮᱠᱟ ᱪᱚ ᱢᱤᱫᱴᱟᱝ ᱟᱹᱱᱟᱹᱭᱠᱟᱹᱣ ᱥᱮᱴᱮᱨᱮᱱᱟ ᱡᱮ ᱵᱟᱝᱟ, ᱢᱚᱱᱮᱨᱮ ᱡᱳᱨ ᱟᱨ ᱵᱷᱟᱜᱮ ᱠᱟᱹᱢᱤ ᱨᱮ ᱡᱩᱫᱤᱢ ᱟᱬᱜᱚᱱᱟ, ᱵᱚᱸᱜᱟ ᱵᱩᱨᱩ ᱡᱷᱚᱛᱚ ᱦᱚᱲᱟᱜ ᱜᱮ ᱜᱚᱲᱚ ᱛᱟᱦᱮᱱᱟ᱾ ᱟᱨ ᱚᱠᱟ ᱦᱤᱞᱳᱜ ᱵᱷᱟᱭᱵᱟ ᱦᱩᱭᱩᱜ ᱠᱟᱱᱟ, ᱮᱱ ᱦᱤᱞᱳᱜ ᱫᱚ ᱥᱟᱛᱴᱤ ᱰᱤᱯᱟᱨᱴᱢᱮᱱᱴ ᱨᱮᱱ HOD ᱠᱚ ᱛᱟᱦᱮᱸ ᱠᱟᱱᱟ, ᱦᱮᱰ ᱚᱯᱷ the department. ᱚᱸᱰᱮ ᱠᱚ ᱞᱟᱹᱭ ᱮᱫᱟ ᱡᱮ ᱱᱚᱰᱮ ᱡᱟᱦᱟᱸᱭ ᱮᱴᱟᱜ ᱦᱚᱲᱟᱜ ᱵᱷᱟᱭᱵᱟ ᱦᱩᱭᱩᱜᱼᱟ, ᱯᱮᱭᱟ ᱠᱤ ᱵᱟᱨᱭᱟ ᱜᱟᱱ ᱰᱤᱯᱟᱨᱴᱢᱮᱱᱴ ᱦᱚᱲ ᱠᱚ ᱛᱟᱦᱮᱸ ᱠᱟᱱᱟ, ᱢᱮᱱᱠᱷᱟᱱ ᱛᱮᱦᱮᱧ ᱢᱤᱫᱴᱟᱝ ᱞᱮ ᱧᱮᱞ ᱠᱮᱫᱟ, ᱥᱟᱛᱴᱤ ᱰᱤᱯᱟᱨᱴᱢᱮᱱᱴ ᱨᱮᱱ HOD ᱢᱮᱱᱟᱜ ᱠᱚᱣᱟ᱾ ᱚᱱᱟ ᱢᱚᱫᱽᱫᱷᱮ ᱨᱮ ᱚᱱᱟ ᱤᱧᱟᱹᱜ ᱛᱷᱤᱥᱤᱥ ᱵᱳᱭ ᱡᱟᱦᱟᱸᱧ ᱵᱮᱱᱟᱣ ᱞᱮᱫᱟ, ᱵᱷᱟᱜᱮ ᱜᱮ ᱵᱮᱱᱟᱣ ᱞᱮᱱᱟ, ᱚᱱᱟ ᱩᱱᱠᱩ ᱫᱚ ᱠᱷᱟᱹᱞᱤ ᱛᱤ ᱛᱮ ᱥᱟᱵ ᱠᱟᱛᱮ ᱩᱞᱟᱹᱴ ᱯᱟᱞᱟᱴ ᱠᱟᱛᱮ ᱠᱚ ᱧᱮᱞ ᱮᱫᱟ, ᱵᱷᱤᱛᱨᱤ ᱫᱚ ᱵᱟᱠᱚ ᱧᱮᱞ ᱮᱫᱟ᱾ ᱟᱨ ᱩᱱᱨᱮ ᱠᱚ ᱩᱱᱠᱩ ᱠᱚ ᱠᱚᱢᱮᱱᱴ ᱞᱮᱫᱟ, "ᱟᱞᱮ ᱮᱰᱩᱠᱮᱥᱚᱱ ᱞᱟᱭᱤᱱ ᱨᱮᱱ ᱦᱚᱲ ᱱᱚᱣᱟ ᱠᱟᱹᱢᱤ ᱵᱟᱞᱮ ᱠᱚᱨᱟᱣ ᱫᱟᱲᱮᱭᱟᱜ ᱠᱟᱱᱟ, ᱟᱢ ᱨᱮᱞ ᱨᱮᱱᱟᱜ ᱢᱤᱫᱴᱟᱝ ᱤᱢᱟᱨᱡᱮᱱᱥᱤ ᱰᱤᱭᱩᱴᱤ ᱠᱚᱨᱟᱣ ᱠᱟᱛᱮ ᱱᱚᱝᱠᱟᱱᱟᱜ ᱥᱚᱢᱚᱭ ᱩᱰᱩᱠ ᱠᱟᱛᱮ ᱡᱟᱦᱟᱸᱢ ᱠᱚᱨᱟᱣ ᱟᱠᱟᱫᱟ, ᱟᱞᱮ ᱫᱚ ᱱᱚᱣᱟ ᱛᱮᱜᱮ ᱠᱩᱥᱤ, ᱟᱨ ᱟᱢᱟᱜ ᱱᱚᱣᱟ ᱵᱷᱟᱭᱵᱟ ᱨᱮᱫᱚ ᱟᱞᱮ ᱫᱚ ᱡᱚᱛᱚ ᱦᱚᱲ ᱜᱮ ᱯᱟᱥ ᱵᱟᱠᱷᱨᱟ ᱥᱮ ᱥᱟᱨᱦᱟᱣ ᱢᱮᱱᱟᱜ ᱛᱟᱞᱮᱭᱟ" ᱟᱨᱠᱤ᱾ ᱱᱚᱜᱼᱚ ᱱᱚᱝᱠᱟᱱᱟᱜ ᱜᱷᱚᱴᱚᱱᱟ ᱟᱨᱠᱤ᱾ ᱛᱚ ᱟᱸᱡᱚᱢ ᱠᱮᱜᱼᱟ ᱵᱚᱱ, PhD through ᱡᱚᱠᱷᱚᱱᱮ ᱠᱚᱨᱟᱣᱮᱫ ᱛᱟᱦᱮᱱᱟ, ᱪᱮᱫ ᱞᱮᱠᱟ ᱮᱠᱥᱯᱤᱨᱤᱭᱮᱱᱥ, ᱪᱮᱫ ᱞᱮᱠᱟ ᱯᱷᱤᱞᱤᱝᱥ ᱠᱚ ᱛᱟᱦᱮᱸ ᱠᱟᱱ ᱛᱟᱭᱟ᱾ ᱥᱟᱹᱨᱤ ᱥᱟᱹᱨᱤ ᱡᱮᱴᱷᱩ, ᱟᱢᱟᱜ ᱠᱟᱹᱦᱱᱤ ᱟᱸᱡᱚᱢ ᱠᱟᱛᱮ ᱫᱚ ᱢᱚᱱᱮ ᱦᱩᱭᱩᱜ ᱠᱟᱱᱟ ᱡᱮ ᱱᱚᱣᱟ ᱞᱟᱹᱲᱦᱟᱹᱭ ᱡᱩᱫᱤ ᱵᱚᱱ ᱠᱚᱱᱴᱤᱱᱤᱭᱩ ᱤᱫᱤᱭᱟ, ᱡᱷᱚᱛᱚ ᱜᱮ ᱱᱚᱝᱠᱟᱱᱟᱜ ᱢᱤᱫᱴᱮᱱ ᱡᱟᱭᱜᱟ ᱨᱮᱵᱚᱱ ᱥᱮᱴᱮᱨᱚᱜᱼᱟ᱾ ᱟᱯᱮ ᱡᱚᱠᱷᱚᱱ ᱩᱱᱟᱹᱜ ᱠᱚᱥᱴᱚ ᱛᱮᱯᱮ ᱥᱮᱴᱮᱨ ᱟᱠᱟᱱᱟ, ᱛᱚ ᱱᱤᱛᱚᱜ ᱢᱟ ᱟᱹᱰᱤ ᱠᱤᱪᱷᱩ ᱜᱮ ᱢᱮᱱᱟᱜᱼᱟ᱾ ᱛᱚ ᱤᱧ ᱨᱮᱱ ᱵᱷᱤᱭᱩᱣᱟᱨᱥ ᱡᱷᱚᱛᱚ ᱢᱮᱱ ᱥᱟᱱᱟᱧ ᱠᱟᱱᱟ ᱡᱮ ᱟᱯᱮ ᱦᱚᱸ ᱟᱯᱮᱭᱟᱜ ᱞᱚᱠᱥᱭᱚ ᱫᱚ ᱡᱟᱦᱟᱸ ᱢᱮᱱᱟᱜᱼᱟ ᱡᱤᱭᱚᱱ ᱨᱮ, ᱚᱱᱟ ᱫᱚ ᱡᱟᱹᱨᱩᱲ ᱜᱮ ᱫᱚᱦᱚᱭ ᱛᱟᱵᱚᱱ ᱯᱮ᱾ ᱟᱨ ᱟᱢᱟᱜ ᱡᱟᱦᱟᱸ ᱛᱷᱮᱥᱤᱥ ᱵᱟᱠᱷᱨᱟ ᱛᱮ ᱯᱷᱤᱞᱰ ᱥᱴᱟᱰᱤ ᱠᱚ ᱛᱟᱦᱮᱸ ᱠᱟᱱᱟ, ᱚᱠᱟ ᱠᱚᱨᱮᱢ ᱪᱟᱞᱟᱣ ᱠᱟᱱᱟ? ᱚᱱᱟ ᱠᱚᱫᱚ ᱵᱮᱥᱤᱨ ᱵᱷᱟᱜᱽ ᱜᱮ ᱱᱚᱣᱟ ᱥᱤᱞᱫᱟᱹ, ᱵᱮᱞᱯᱟᱦᱟᱲᱤ, ᱦᱮᱸ, ᱡᱷᱟᱲᱜᱨᱟᱢ ᱠᱚ ᱛᱟᱦᱮᱱ ᱠᱟᱱ ᱜᱮᱭᱟ, ᱟᱨᱚ ᱚᱱᱟ ᱦᱩᱜᱽᱞᱤ, ᱚᱱᱟ ᱠᱚᱨᱮ᱾ ᱟᱨ ᱚᱠᱚᱭ ᱚᱠᱚᱭ ᱠᱚᱲᱟ ᱦᱚᱲᱟᱜ ᱤᱱᱴᱟᱨᱵᱷᱤᱭᱩ ᱠᱚ ᱦᱟᱛᱟᱣ ᱦᱩᱭ ᱟᱠᱟᱱᱟ, ᱢᱟᱨᱮᱱ ᱢᱟᱨᱮᱱ ᱦᱚᱲ ᱠᱚ, ᱩᱱᱠᱩ ᱠᱚᱣᱟᱜ ᱡᱷᱚᱛᱚ ᱚᱱᱟᱨᱮ ᱢᱮᱱᱟᱜᱼᱟ᱾ ᱟᱥᱚᱞ ᱤᱧ ᱱᱚᱣᱟ ᱠᱟᱹᱢᱤ ᱡᱚᱠᱷᱚᱱᱤᱧ ᱟᱬᱜᱚᱭᱮᱱᱟ, ᱤᱧ ᱫᱚ ᱥᱟᱹᱫᱷᱩ ᱨᱟᱢᱪᱟᱸᱫᱽ ᱢᱩᱨᱢᱩ ᱥᱚᱢᱵᱚᱱᱫᱷᱮ ᱫᱚ ᱡᱤᱨᱳᱧ ᱛᱟᱦᱮᱸ ᱠᱟᱱᱟ᱾ ᱟᱫᱚ ᱩᱱᱠᱩ ᱢᱟᱨᱮᱱ ᱦᱚᱲ ᱠᱚ ᱡᱟᱦᱟᱸᱭ ᱠᱚ ᱛᱟᱦᱮᱸ ᱠᱟᱱᱟ, ᱥᱟᱹᱫᱷᱩ ᱨᱟᱢᱪᱟᱸᱫᱽ ᱢᱩᱨᱢᱩ ᱤᱫᱤ ᱠᱟᱛᱮ ᱠᱚ ᱠᱟᱹᱢᱤ ᱟᱠᱟᱫᱟ ᱥᱮ ᱪᱚᱨᱪᱟ ᱟᱠᱟᱫᱟ ᱠᱚ, ᱩᱱᱠᱩ ᱴᱷᱮᱱ ᱯᱟᱨᱥᱳᱱᱟᱞᱤ ᱪᱟᱞᱟᱣ ᱠᱟᱛᱮᱧ ᱞᱟᱹᱭᱟᱫ ᱠᱚ ᱛᱟᱦᱮᱸᱫ, ᱡᱩᱫᱤ ᱯᱮ ᱜᱚᱲᱚᱣᱟᱹᱧ ᱠᱷᱟᱱ ᱱᱚᱣᱟ ᱠᱟᱹᱢᱤᱧ ᱥᱟᱵᱟ, ᱵᱟᱝᱠᱷᱟᱱ ᱫᱚᱧ ᱚᱦᱚᱭᱟ᱾ ᱩᱱᱠᱩ ᱢᱤᱫ ᱠᱟᱛᱷᱟ ᱛᱮᱠᱚ ᱨᱮᱵᱮᱱ ᱞᱮᱱᱟ᱾ ᱚᱱᱠᱟ ᱠᱟᱛᱮ ᱜᱮ ᱱᱚᱣᱟ ᱠᱟᱹᱢᱤ ᱨᱮᱧ ᱟᱬᱜᱚ ᱞᱮᱱᱟ᱾ ᱟᱨ ᱩᱱ ᱥᱚᱢᱚᱭ ᱫᱚᱧ ᱢᱚᱱᱮᱭᱮᱫ ᱛᱟᱦᱮᱸᱫ, ᱱᱚᱣᱟ ᱮᱣᱟᱨᱰ ᱯᱚᱨᱮ ᱥᱟᱹᱫᱷᱩ ᱨᱟᱢᱪᱟᱸᱫᱽ ᱢᱩᱨᱢᱩ ᱠᱚᱨᱟᱣ ᱠᱟᱛᱮ ᱪᱮᱫ ᱞᱟᱵᱷ ᱦᱩᱭᱮᱱ ᱛᱤᱧᱟ? ᱢᱮᱱᱠᱷᱟᱱ ᱚᱠᱟ ᱦᱤᱞᱳᱜ ᱜᱮ ᱡᱷᱟᱲᱜᱨᱟᱢ ᱨᱮ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱦᱩᱭᱮᱱᱟ, ᱮᱱ ᱦᱤᱞᱳᱜ ᱤᱧ ᱵᱩᱡᱽ ᱠᱮᱫᱟ ᱡᱮ ᱵᱟᱝᱟ, ᱱᱚᱣᱟ ᱠᱟᱹᱢᱤ ᱠᱚᱨᱟᱣ ᱠᱟᱛᱮ ᱢᱤᱫᱴᱟᱝ ᱡᱟᱦᱟᱱᱟᱜ ᱜᱮ ᱦᱚᱨ ᱫᱤᱥᱟᱹ ᱥᱮ ᱜᱟᱹᱦᱤᱨ ᱩᱭᱦᱟᱹᱨ ᱮᱰᱩᱠᱮᱥᱚᱱ ᱰᱤᱯᱟᱨᱴᱢᱮᱱᱴ ᱨᱮ ᱥᱮᱴᱮᱨ ᱟᱠᱟᱱᱟ᱾ ᱚᱱᱟᱛᱮ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱨᱮᱫᱚ ᱰᱟᱭᱨᱮᱠᱴ ᱵᱟᱝ ᱨᱮᱦᱚᱸ ᱤᱱᱰᱟᱭᱨᱮᱠᱴ ᱛᱮ ᱡᱚᱲᱟᱣ ᱡᱚᱯᱲᱟᱣ ᱫᱚ ᱢᱤᱫᱴᱟᱝ ᱢᱮᱱᱟᱜᱼᱟ᱾ ᱟᱪᱪᱷᱟ ᱡᱮᱴᱷᱩ, ᱟᱢ ᱢᱟᱢ ᱞᱟᱹᱭ ᱠᱮᱜᱼᱟ ᱡᱮ ᱟᱢᱟᱜ ᱡᱟᱦᱟᱸ ᱱᱚᱣᱟ ᱰᱤᱜᱽᱨᱤ, ᱱᱚᱣᱟ ᱠᱳᱨᱥ ᱞᱟᱹᱜᱤᱫ ᱟᱢ ᱮᱯᱞᱟᱭ ᱠᱮᱜᱼᱟ, ᱚᱱᱟ ᱫᱚ 2003 ᱨᱮ ᱮᱯᱞᱟᱭ ᱠᱮᱜᱼᱟᱢ᱾ ᱛᱚ ᱚᱠᱟ ᱪᱟᱸᱫᱚ, ᱚᱠᱟ ᱤᱭᱟᱹ, ᱠᱟᱹᱴᱤᱡ ᱮᱢ ᱞᱟᱹᱭᱟ? ᱟᱨ ᱥᱟᱶᱛᱮ ᱱᱚᱣᱟ ᱦᱚᱸ ᱞᱟᱹᱭ ᱢᱮ ᱡᱮ 2003 ᱢᱟ ᱟᱵᱚ ᱥᱟᱱᱛᱟᱞᱤᱭᱟᱜ ᱮᱠᱥᱮᱯᱴᱮᱰ ᱦᱩᱭ ᱠᱟᱱᱟ, ᱛᱟᱦᱞᱮ ᱟᱢ ᱫᱚ ᱚᱠᱟ ᱞᱮᱝᱜᱩᱭᱮᱡᱽ ᱛᱮ, ᱚᱠᱟ ᱪᱤᱠᱤ ᱵᱮᱵᱚᱦᱟᱨ ᱠᱟᱛᱮ ᱟᱢᱟᱜ ᱛᱷᱤᱥᱤᱥ ᱮᱢ ᱠᱚᱢᱯᱞᱤᱴ ᱠᱮᱜᱼᱟ? ᱚᱱᱟ ᱠᱤ ᱥᱟᱱᱛᱟᱞᱤ ᱜᱮ ᱛᱟᱦᱮᱸ ᱠᱟᱱᱟ ᱥᱮ ᱮᱴᱟᱜᱟᱜ ᱦᱩᱭᱮᱱᱟ? ᱟᱨ ᱚᱱᱟᱜᱮ ᱠᱟᱹᱴᱤᱡ ᱞᱟᱹᱭ ᱥᱚᱫᱚᱨ ᱟᱠᱚᱢ ᱟᱵᱚᱨᱮᱱ ᱵᱷᱤᱭᱩᱣᱟᱨᱥ ᱠᱚ᱾ ᱤᱧᱟᱹᱜ ᱚᱱᱟ ᱡᱟᱦᱟᱸ ᱨᱮᱡᱤᱥᱴᱨᱮᱥᱚᱱ ᱞᱟᱹᱜᱤᱫ ᱤᱧ ᱮᱯᱞᱟᱭ ᱞᱮᱫᱟ, ᱚᱱᱟ ᱫᱚ ᱦᱩᱭᱩᱜ ᱠᱟᱱᱟ 2003 ᱨᱮᱱᱟᱜ ᱰᱤᱥᱮᱢᱵᱚᱨ ᱨᱮ᱾ ᱰᱤᱥᱮᱢᱵᱚᱨ ᱨᱮ ᱚᱱᱟ ᱠᱟᱪᱷᱟ ᱠᱟᱪᱷᱤ ᱜᱮ ᱡᱟᱹᱱᱤᱡ ᱟᱵᱚᱣᱟᱜ ᱥᱟᱱᱛᱟᱲᱤ ᱯᱟᱹᱨᱥᱤ ᱦᱚᱸ ᱨᱮᱠᱚᱜᱱᱟᱭᱤᱡᱚᱜ ᱠᱟᱱᱟ ᱟᱨᱠᱤ᱾ ᱟᱫᱚ ᱮᱱ ᱠᱟᱛᱮ ᱨᱮᱦᱚᱸ ᱢᱤᱫᱴᱟᱝ ᱯᱨᱚᱵᱞᱮᱢ ᱡᱟᱦᱟᱸ ᱥᱮᱴᱮᱨ ᱞᱮᱱᱟ, ᱡᱮ ᱱᱚᱣᱟ ᱠᱟᱹᱢᱤ ᱫᱚ ᱢᱮᱱᱩᱥᱠᱨᱤᱯᱴ ᱡᱟᱦᱟᱸ ᱵᱮᱱᱟᱣ ᱮᱱᱟ, ᱚᱱᱟ ᱫᱚ ᱵᱟᱝᱞᱟ ᱥᱟᱱᱛᱟᱲᱤ ᱛᱮ, ᱟᱨ ᱰᱤᱴᱤᱯᱤ ᱦᱩᱭᱮᱱᱟ, ᱚᱱᱟ ᱫᱚ ᱥᱟᱱᱛᱟᱲᱤ ᱚᱞ ᱪᱤᱠᱤ᱾ ᱟᱫᱚ ᱚᱸᱰᱮ ᱡᱚᱠᱷᱚᱱ ᱡᱚᱢᱟ ᱦᱩᱭᱩᱜ ᱠᱟᱱᱟ, ᱩᱱ ᱥᱚᱢᱚᱭ ᱢᱤᱫᱴᱟᱝ ᱯᱨᱚᱵᱞᱮᱢ ᱡᱟᱦᱟᱸ ᱥᱮᱴᱮᱨᱮᱱᱟ, ᱡᱮ ᱱᱚᱜᱼᱚ ᱱᱚᱣᱟ ᱵᱟᱠᱷᱨᱟ ᱤᱭᱩᱱᱤᱵᱷᱟᱨᱥᱤᱴᱤ ᱨᱮᱱᱟᱜ ᱡᱟᱦᱟᱸ ᱠᱨᱟᱭᱴᱮᱨᱤᱭᱟ, ᱡᱮ ᱚᱱᱟ ᱥᱟᱱᱛᱟᱲᱤ ᱚᱞ ᱪᱤᱠᱤ ᱛᱮ ᱢᱤᱫᱴᱟᱝ ᱯᱤᱮᱭᱤᱪᱰᱤ ᱦᱳᱞᱰᱟᱨᱮ ᱦᱩᱭ ᱠᱚᱜ ᱢᱟ ᱟᱨ ᱩᱱᱤᱭᱟᱜ ᱫᱚ 10 ᱤᱭᱟᱨᱥ ᱠᱚᱱᱥᱟᱨᱱᱤᱝ ᱥᱟᱵᱡᱮᱠᱴ ᱨᱮ ᱮᱠᱥᱯᱤᱨᱤᱭᱮᱱᱥ ᱛᱟᱦᱮᱱ ᱢᱟ᱾ ᱚᱱᱠᱟᱛᱮ ᱧᱮᱞ ᱦᱩᱭᱱᱟ, ᱡᱟᱦᱟᱸᱭ ᱠᱚ ᱚᱱᱟ ᱞᱤᱥᱴ ᱨᱮᱠᱚ ᱛᱟᱦᱮᱸ ᱠᱟᱱᱟ, ᱚᱠᱚᱭ ᱦᱚᱸ ᱵᱟᱝ ᱠᱟᱱᱟ ᱠᱚ᱾ ᱚᱱᱟᱛᱮ ᱛᱷᱤᱥᱤᱥ ᱫᱚ ᱦᱟᱸᱰᱮ ᱱᱟᱰᱮ ᱪᱟᱞᱟᱣ ᱠᱟᱛᱮ ᱨᱩᱣᱟᱹᱲ ᱠᱟᱱ ᱛᱟᱦᱮᱸᱫ᱾ ᱚᱱᱟ ᱯᱚᱨᱮ ᱚᱸᱰᱮᱱᱤᱡ ᱡᱟᱦᱟᱸᱭ HOD ᱛᱟᱦᱮᱸ ᱠᱟᱱᱟᱭ, ᱟᱨ ᱤᱧᱤᱡ ᱜᱟᱭᱤᱰ ᱡᱟᱦᱟᱸᱭ ᱛᱟᱦᱮᱸ ᱠᱟᱱᱟᱭ, ᱩᱱᱠᱤᱱᱟᱜ ᱫᱤᱥᱟᱹ ᱞᱮᱠᱟᱛᱮ ᱠᱚ ᱞᱟᱹᱭ ᱠᱮᱫᱟ ᱡᱮ ᱟᱢ ᱫᱚ ᱰᱤᱜᱽᱨᱤ ᱦᱟᱛᱟᱣ ᱞᱟᱹᱜᱤᱫ ᱮᱢ ᱪᱷᱩᱴᱟᱹᱣ ᱟᱠᱟᱱᱟ, ᱚᱛᱚᱭᱮᱵ ᱱᱚᱣᱟ ᱫᱚ ᱱᱤᱛᱚᱜ ᱫᱚ ᱡᱟᱦᱟᱸᱛᱮ ᱜᱟᱱ ᱦᱚᱪᱚ ᱫᱟᱲᱮᱭᱟᱜᱼᱟ ᱵᱚᱱ, ᱚᱱᱟ ᱫᱚ ᱥᱟᱱᱛᱟᱲᱤ ᱫᱮᱵᱽᱱᱟᱜᱚᱨᱤ ᱛᱮ ᱩᱪᱟᱹᱲ ᱢᱮ᱾ ᱚᱱᱟ ᱠᱷᱟᱹᱛᱤᱨ ᱟᱨᱚ ᱮᱠᱥᱴᱮᱱᱥᱚᱱ ᱯᱤᱨᱤᱭᱳᱰ ᱠᱚ ᱦᱟᱛᱟᱣ ᱦᱩᱭᱮᱱᱟ᱾ ᱟᱨ ᱚᱱᱟ ᱩᱪᱟᱹᱲ ᱠᱟᱹᱢᱤ ᱨᱮᱫᱚ ᱡᱟᱦᱟᱸᱭ ᱠᱩᱱᱟᱨ ᱦᱮᱢᱵᱨᱚᱢ ᱫᱩᱞᱟᱹᱲᱤᱭᱟᱹ ᱵᱚᱭᱦᱟᱣᱟᱜ ᱠᱟᱛᱷᱟ ᱞᱟᱹᱭ ᱦᱩᱭᱮᱱᱟ, ᱩᱱᱤ ᱩᱱ ᱥᱚᱢᱚᱭ ᱢᱤᱫᱴᱟᱝ ᱥᱟᱱᱛᱟᱞᱤ ᱚᱞᱪᱤᱠᱤ ᱛᱮ ᱥᱚᱯᱷᱴᱣᱮᱭᱟᱨ ᱮ ᱰᱮᱵᱷᱞᱚᱯ ᱞᱮᱫᱟ᱾ ᱚᱱᱟ ᱥᱚᱯᱷᱴᱣᱮᱭᱟᱨ ᱛᱮ ᱚᱱᱟ ᱩᱪᱟᱹᱲ ᱨᱮᱱᱟᱜ ᱠᱩᱨᱩᱢᱩᱴᱩ ᱦᱩᱭᱮᱱᱟ᱾ ᱟᱨ ᱚᱱᱟᱨᱮ ᱧᱮᱞᱚᱜ ᱠᱟᱱ ᱛᱟᱦᱮᱸᱫ ᱡᱮ 80% ᱫᱚ ᱴᱷᱤᱠ ᱜᱮ ᱜᱟᱱᱚᱜ ᱠᱟᱱᱟ, ᱠᱟᱨᱮᱠᱴ, ᱠᱤᱱᱛᱩ 20% ᱫᱚ ᱵᱟᱝ ᱜᱟᱱᱚᱜ ᱠᱟᱱᱟ᱾ ᱚᱱᱟᱛᱮ ᱟᱨᱦᱚᱸ ᱢᱮᱱᱩᱭᱮᱞᱤ ᱩᱱᱤ ᱚᱱᱟ ᱠᱩᱨᱩᱢᱩᱴᱩ ᱠᱮᱫᱟᱭ᱾ ᱚᱱᱠᱟ ᱠᱟᱛᱮ ᱞᱮ ᱥᱟᱱᱛᱟᱞᱤ ᱫᱮᱵᱽᱱᱟᱜᱚᱨᱤ ᱛᱮᱞᱮ ᱩᱪᱟᱹᱲ ᱠᱮᱫᱟ᱾ ᱪᱮᱫᱟᱜ ᱵᱟᱝᱢᱟ ᱚᱱᱟᱛᱮ DTP ᱚᱠᱚᱭ ᱦᱚᱸ ᱵᱟᱠᱚ ᱨᱮᱵᱮᱱ ᱠᱟᱱ ᱛᱟᱦᱮᱸᱫ᱾ ᱟᱨ ᱠᱚ ᱞᱟᱹᱭᱫᱟ 6-7 ᱢᱟᱥ ᱛᱮᱦᱚᱸ ᱱᱚᱣᱟ ᱫᱚ ᱚᱦᱚᱞᱮ ᱠᱚᱢᱯᱞᱤᱴ ᱠᱮᱭᱟ᱾ ᱮᱱ ᱦᱤᱞᱳᱜ ᱡᱩᱫᱤ ᱚᱱᱟ ᱥᱩᱡᱳᱜᱽ ᱵᱟᱝ ᱛᱟᱦᱮᱸ ᱠᱚᱜᱼᱟ, ᱥᱮ ᱩᱱᱤ ᱠᱩᱱᱟᱹᱨ ᱦᱮᱢᱵᱨᱚᱢ ᱚᱱᱟ ᱡᱩᱫᱤ ᱥᱚᱯᱷᱴᱣᱮᱭᱟᱨ ᱵᱟᱭ ᱵᱮᱱᱟᱣ ᱠᱮᱭᱟ, ᱦᱮᱸ ᱪᱚᱝ ᱱᱚᱣᱟ ᱞᱮ ᱩᱪᱟᱹᱲ ᱠᱟᱛᱮ ᱤᱧᱟᱹᱜ ᱚᱱᱟ PhD submit ᱜᱟᱱ ᱠᱚᱜ ᱪᱚ ᱵᱟᱝ ᱪᱚ ᱟᱨᱠᱤ᱾ ᱟᱫᱚ ᱚᱱᱟᱛᱮ ᱚᱱᱟ ᱵᱟᱠᱷᱨᱟ ᱡᱟᱦᱟᱸ ᱠᱩᱨᱩᱢᱩᱴᱩ ᱮᱱ ᱦᱤᱞᱳᱜᱟᱜ ᱟᱹᱰᱤ ᱵᱟᱹᱲᱛᱤ ᱠᱟᱹᱢᱤ ᱨᱮ ᱞᱟᱜᱟᱣ ᱞᱮᱱᱟ᱾ ᱢᱟᱱᱮ ᱢᱮᱱ ᱫᱚ ᱟᱢᱟᱜ ᱛᱷᱤᱥᱤᱥ ᱯᱮᱯᱟᱨ ᱯᱩᱨᱟᱹ ᱯᱮᱭᱟ ᱞᱮᱝᱜᱩᱭᱮᱡᱽ ᱛᱮ ᱦᱩᱭᱩᱜ ᱠᱟᱱ ᱛᱟᱦᱮᱱᱟ ᱩᱱ ᱥᱚᱢᱚᱭ, ᱥᱟᱭᱤᱰ ᱵᱟᱭ ᱥᱟᱭᱤᱰ, ᱵᱮᱝᱜᱚᱞᱤ ᱛᱮ ᱚᱞᱚᱜ ᱠᱟᱱᱟ, ᱚᱞᱪᱤᱠᱤ ᱛᱮ DTP ᱠᱟᱱᱟ, ᱠᱤᱱᱛᱩ ᱪᱮᱧᱡᱽ ᱫᱚ ᱟᱨᱚ ᱦᱤᱱᱫᱤ ᱛᱮ ᱠᱚᱨᱟᱣ ᱦᱩᱭᱩᱜ ᱠᱟᱱᱟ, ᱫᱮᱵᱽᱱᱟᱜᱚᱨᱤ ᱞᱤᱯᱤ ᱛᱮ᱾ ᱦᱮᱸ᱾ ᱛᱚ ᱱᱚᱣᱟ ᱫᱚ ᱟᱹᱰᱤ ᱜᱮ ᱯᱨᱚᱵᱞᱮᱢ, ᱢᱤᱫᱴᱮᱱ ᱥᱟᱵᱡᱮᱠᱴ ᱪᱮᱛᱟᱱ ᱨᱮ PhD ᱞᱮᱠᱟᱱᱟᱜ ᱩᱱᱟᱹᱜ ᱵᱷᱟᱥᱴ ᱢᱤᱫᱴᱟᱝ ᱵᱮᱯᱟᱨ, ᱚᱱᱟ ᱫᱚ ᱴᱨᱟᱭᱞᱤᱝᱜᱩᱣᱟᱞ ᱚᱵᱚᱥᱛᱷᱟ ᱛᱮ ᱪᱟᱞᱟᱜ ᱠᱟᱱᱟ, ᱟᱨᱚ ᱮᱠᱥᱮᱯᱴᱮᱱᱥ ᱞᱟᱹᱜᱤᱫ ᱫᱚ ᱫᱮᱵᱽᱱᱟᱜᱚᱨᱤ ᱨᱮᱜᱮ ᱠᱚᱱᱥᱮᱱᱴᱨᱮᱴ ᱦᱩᱭᱱᱟ᱾ ᱛᱚ ᱢᱟᱱᱮ ᱟᱹᱰᱤ ᱜᱮ ᱠᱚᱥᱴᱚ ᱨᱮᱱᱟᱜ ᱢᱤᱫᱴᱟᱝ ᱯᱤᱨᱤᱭᱚᱰ ᱛᱟᱦᱮᱸ ᱠᱟᱱᱟ, ᱵᱟᱝ? ᱦᱮᱸ᱾ ᱛᱚ ᱚᱱᱟ ᱡᱩᱫᱤ ᱱᱤᱭᱟᱹ ᱥᱮ ᱱᱤᱛᱚᱜ ᱡᱩᱫᱤ ᱚᱱᱟ ᱪᱟᱱᱥ ᱮᱢ ᱧᱟᱢ ᱠᱮᱭᱟ, ᱛᱤᱱᱟᱹᱜ ᱥᱚᱞᱦᱮ ᱠᱚᱜᱼᱟ ᱱᱚᱣᱟ ᱢᱮᱴᱟᱨ? ᱱᱤᱛᱚᱜ ᱫᱚ ᱟᱹᱰᱤ ᱩᱛᱟᱹᱨ ᱤᱭᱩᱱᱤᱵᱷᱟᱨᱥᱤᱴᱤ ᱨᱮᱜᱮ, ᱢᱟᱱᱮ 100% ᱤᱭᱩᱱᱤᱵᱷᱟᱨᱥᱤᱴᱤ ᱫᱚ ᱵᱟᱝ ᱟᱨᱠᱤ, ᱢᱟᱱᱮ ᱥᱟᱱᱛᱟᱲᱤ ᱚᱞ ᱪᱤᱠᱤ ᱛᱮ ᱡᱚᱛᱚᱣᱟᱜ ᱜᱮ ᱚᱞᱚᱜ ᱯᱚᱲᱦᱚᱱ ᱠᱟᱹᱢᱤ ᱦᱩᱭᱩᱜ ᱠᱟᱱᱟ, ᱤᱵᱷᱮᱱ PhD ᱠᱚᱦᱚᱸ ᱠᱚ ᱠᱚᱨᱟᱣ ᱠᱮᱫᱟ᱾ ᱟᱫᱚ ᱱᱤᱛᱚᱜ ᱡᱩᱫᱤ ᱚᱱᱟ ᱥᱩᱡᱳᱜᱽ ᱤᱧ ᱧᱟᱢ ᱠᱮᱭᱟ, ᱛᱟᱦᱚᱞᱮ ᱤᱧ ᱫᱚ ᱥᱟᱱᱛᱟᱲᱤ ᱚᱞᱪᱤᱠᱤ ᱛᱮᱜᱮᱧ ᱠᱚᱨᱟᱣ ᱠᱮᱭᱟ᱾ ᱪᱮᱫᱟᱜ ᱵᱟᱝᱢᱟ 8 ᱥᱤᱰᱩᱞ ᱨᱮ ᱠᱚ ᱤᱭᱟᱹ ᱠᱟᱱᱟ᱾ ᱟᱨ ᱦᱟᱞᱮ ᱜᱮ ᱱᱚᱜᱼᱚᱭ ᱢᱟᱹᱱᱤᱡ ᱫᱨᱚᱯᱚᱫᱤ ᱢᱩᱨᱢᱩ ᱨᱟᱥᱴᱨᱚᱯᱚᱛᱤ, ᱩᱱᱤ ᱱᱚᱣᱟ ᱚᱯᱷᱤᱥ ᱨᱮᱦᱚᱸ ᱱᱚᱣᱟ ᱞᱮᱝᱜᱩᱭᱮᱡᱽ ᱛᱮ ᱧᱮᱞ ᱜᱟᱱᱚᱜᱼᱟ ᱥᱮ ᱡᱟᱦᱟᱱᱟᱜ ᱤᱭᱟᱹ ᱜᱟᱱᱚᱜᱼᱟ, ᱚᱱᱟ ᱠᱚᱠᱚ ᱰᱮᱵᱷᱞᱚᱯ ᱠᱮᱫᱟ ᱡᱚᱠᱷᱚᱱ, ᱟᱫᱚ ᱱᱤᱛᱚᱜ ᱫᱚ ᱱᱚᱣᱟ ᱜᱮ ᱤᱧ ᱦᱚᱧ ᱵᱟᱪᱷᱟᱣ ᱠᱮᱭᱟ, ᱥᱟᱱᱛᱟᱲᱤ ᱚᱞᱪᱤᱠᱤ᱾ ᱪᱮᱫᱟᱜ ᱵᱟᱝᱢᱟ ᱚᱞ ᱤᱱᱰᱤᱭᱟ ᱵᱮᱥᱤᱥ ᱨᱮᱫᱚ ᱢᱤᱫᱴᱟᱝ ᱯᱞᱟᱴᱯᱷᱨᱚᱢ ᱨᱮ ᱦᱤᱡᱩᱜ ᱨᱮᱱᱟᱜ ᱞᱟᱹᱠᱛᱤ ᱢᱮᱱᱟᱜᱼᱟ, ᱛᱚᱵᱮ ᱜᱮ ᱥᱟᱱᱛᱟᱲᱤ ᱯᱟᱹᱨᱥᱤ ᱞᱮᱝᱜᱩᱭᱮᱡᱽ ᱰᱮᱵᱷᱞᱚᱯ ᱨᱮᱱᱟᱜ ᱦᱚᱨ ᱨᱮ ᱛᱟᱲᱟᱢ ᱫᱟᱲᱮᱭᱟᱜᱼᱟ ᱟᱨᱠᱤ᱾ ᱟᱸᱡᱚᱢᱮᱫ ᱵᱚᱱ ᱡᱮ ᱟᱵᱚᱣᱟᱜ ᱪᱤᱠᱤ ᱨᱮᱱᱟᱜ ᱡᱮ ᱛᱤᱱᱟᱹᱜ ᱤᱢᱯᱚᱨᱴᱮᱱᱥ, ᱱᱚᱣᱟ ᱡᱩᱫᱤ ᱱᱤᱛᱚᱜ ᱧᱟᱢ ᱠᱟᱛᱮ ᱦᱚᱸ ᱡᱩᱫᱤ ᱵᱟᱵᱚᱱ ᱠᱚᱨᱟᱣᱟ, ᱛᱚ ᱱᱚᱣᱟ ᱫᱚ ᱟᱵᱚᱣᱟᱜ ᱜᱮ ᱞᱚᱥ᱾ ᱡᱟᱦᱟᱸᱭ ᱩᱱᱟᱹᱜ ᱠᱚᱥᱴᱚ ᱠᱟᱛᱮ ᱠᱚᱨᱟᱣ ᱮᱫᱟᱭ, ᱪᱤᱠᱤ ᱛᱟᱦᱮᱸ ᱞᱮᱱᱠᱷᱟᱱ ᱡᱟᱦᱟᱸ ᱠᱟᱹᱢᱤ ᱩᱱ ᱟᱹᱰᱤ ᱜᱮ ᱤᱡᱤ ᱦᱩᱭ ᱠᱚᱜ ᱛᱟᱭᱟ, ᱮᱱ ᱨᱮᱦᱚᱸ ᱠᱚᱨᱟᱣ ᱠᱮᱫ ᱜᱮᱭᱟᱭ᱾ ᱩᱱᱤ ᱴᱷᱮᱱ ᱜᱮᱵᱚᱱ ᱟᱸᱡᱚᱢ ᱠᱮᱜᱼᱟ, ᱡᱩᱫᱤ ᱪᱤᱠᱤ ᱛᱟᱦᱮᱸ ᱠᱚᱜᱼᱟ, ᱪᱤᱠᱤ ᱨᱮᱱᱟᱜ ᱡᱮ ᱵᱷᱮᱞᱩ, ᱢᱟᱱᱮ ᱠᱚᱨᱟᱣ ᱠᱮᱭᱟᱭ, ᱛᱤᱱᱟᱹᱜ ᱤᱡᱤᱞᱤ ᱢᱤᱫᱴᱟᱝ ᱠᱟᱹᱢᱤ ᱦᱩᱭ ᱠᱚᱜ ᱛᱟᱭᱟ᱾ ᱛᱟᱦᱚᱞᱮ ᱚᱱᱟ ᱡᱤᱱᱤᱥ ᱱᱤᱛᱚᱜ ᱡᱚᱠᱷᱚᱱ ᱵᱚᱱ ᱧᱟᱢ ᱠᱟᱜᱼᱟ, ᱪᱮᱫᱟᱜ ᱵᱚᱱ ᱟᱫᱟ, ᱦᱮᱸ ᱥᱮ? ᱛᱚ ᱤᱱᱟᱹ ᱠᱷᱟᱹᱛᱤᱨ ᱜᱮ ᱚᱱᱟ ᱵᱚᱱ ᱠᱚᱱᱴᱤᱱᱤᱭᱩ ᱤᱫᱤ ᱢᱟ᱾ ᱟᱵᱚᱣᱟᱜ ᱡᱤᱱᱤᱥ, ᱟᱵᱚᱣᱟᱜ ᱦᱚᱠ, ᱟᱵᱚᱣᱟᱜ ᱟᱹᱭᱫᱟᱹᱨ ᱠᱟᱱᱟ ᱱᱚᱣᱟ ᱫᱚ, ᱪᱤᱠᱤᱛᱮ ᱯᱟᱲᱦᱟᱜ ᱢᱟᱵᱚᱱ᱾ 2003 ᱨᱮᱢᱟᱢ ᱮᱱᱨᱳᱞ ᱮᱱᱟ, 2014 ᱨᱮᱢ ᱠᱚᱢᱯᱞᱤᱴ ᱠᱮᱜᱼᱟ PhD, ᱱᱤᱛᱚᱜ ᱫᱚᱢ ᱠᱚᱢᱯᱞᱤᱴ ᱠᱟᱜᱼᱟ, ᱱᱤᱛᱚᱜ ᱫᱚ ᱥᱚᱪᱤᱱ ᱢᱟᱱᱰᱤ ᱠᱷᱚᱱ ᱰᱚᱠᱴᱚᱨ ᱥᱚᱪᱤᱱ ᱢᱟᱱᱰᱤᱢ ᱦᱩᱭ ᱠᱟᱱᱟ᱾ ᱛᱚ ᱱᱤᱛᱚᱜ ᱡᱮ ᱡᱷᱚᱛᱚ ᱠᱚᱢᱯᱞᱤᱴ ᱦᱩᱭ ᱯᱚᱨᱮ ᱮᱰᱩᱠᱮᱥᱚᱱ ᱞᱟᱭᱤᱱ ᱥᱟᱶ ᱫᱚ ᱟᱢ ᱫᱚ ᱪᱮᱫ ᱞᱮᱠᱟ ᱡᱚᱯᱲᱟᱣ ᱢᱮᱱᱟᱢᱟ, ᱠᱟᱹᱴᱤᱡ ᱞᱟᱹᱭ ᱟᱠᱚ᱾ ᱮᱰᱩᱠᱮᱥᱚᱱ ᱞᱟᱭᱤᱱ ᱨᱮᱱᱟᱜ ᱫᱚ ᱤᱧᱟᱹᱜ ᱵᱩᱡᱽ ᱛᱮ, ᱢᱟᱱᱮ, ᱮᱰᱩᱠᱮᱥᱚᱱ ᱨᱮᱱᱟᱜ ᱫᱚ ᱡᱟᱦᱟᱱ ᱩᱢᱮᱨ ᱨᱮᱜᱮ ᱢᱚᱱᱮ ᱡᱩᱫᱤ ᱛᱟᱦᱮᱱᱟ, ᱮᱰᱩᱠᱮᱥᱚᱱ ᱨᱮᱱᱟᱜ ᱫᱚ ᱢᱩᱪᱟᱹᱫ ᱜᱮ ᱵᱟᱹᱱᱩᱜᱼᱟ᱾ ᱟᱫᱚ ᱤᱧ ᱡᱚᱠᱷᱚᱱ ᱩᱱ ᱥᱚᱢᱚᱭᱤᱧ ᱠᱚᱨᱟᱣ ᱟᱠᱟᱫᱟ, ᱩᱱ ᱥᱚᱢᱚᱭ ᱫᱚ ᱱᱮᱴ ᱥᱮ ᱥᱮᱴ ᱨᱮᱱᱟᱜ ᱞᱟᱹᱠᱛᱤ ᱱᱤᱛᱚᱜ ᱞᱮᱠᱟ ᱫᱚ ᱵᱟᱝ ᱛᱟᱦᱮᱸ ᱠᱟᱱᱟ᱾ ᱟᱫᱚ ᱤᱧ ᱦᱚᱧ ᱩᱭᱦᱟᱹᱨ ᱠᱮᱫᱟ ᱡᱮ ᱱᱮᱴ ᱥᱮᱴ ᱦᱚᱸ ᱯᱟᱞᱮᱱ ᱠᱚᱨᱟᱣ ᱞᱟᱹᱠᱛᱤ ᱢᱮᱱᱟᱜᱼᱟ, ᱡᱤᱭᱚᱱ ᱨᱮ ᱚᱱᱟ ᱦᱚᱸ ᱢᱤᱫᱴᱟᱝ ᱨᱮᱠᱚᱨᱰ ᱛᱟᱦᱮᱱᱟ᱾ ᱚᱱᱟ ᱠᱷᱟᱹᱛᱤᱨ ᱛᱮ ᱪᱟᱹᱠᱨᱤ ᱢᱩᱪᱟᱹᱫ ᱠᱟᱛᱮ, ᱢᱟᱱᱮ 2018 ᱨᱮ ᱪᱟᱹᱠᱨᱤ ᱢᱩᱪᱟᱹᱫ ᱮᱱᱟ, 18-19 ᱥᱮᱫ ᱠᱷᱚᱱᱟᱜ ᱟᱨᱦᱚᱧ ᱜᱚᱴᱟ ᱠᱮᱫᱟ ᱡᱮ ᱵᱟᱝᱟ, ᱛᱟᱦᱚᱞᱮ ᱤᱧ ᱦᱚᱸ ᱱᱮᱴ ᱥᱮᱴ ᱠᱚᱧ ᱫᱩᱲᱩᱵᱼᱟ᱾ ᱟᱫᱚ ᱚᱱᱟ ᱯᱚᱨᱮ 20-21 ᱠᱚᱨᱮ ᱠᱷᱚᱱ ᱱᱮᱴ ᱥᱮᱴ ᱯᱚᱨᱤᱠᱠᱷᱟ ᱨᱮᱱᱟᱜ ᱤᱧ ᱩᱭᱦᱟᱹᱨ ᱵᱷᱟᱵᱽᱱᱟ ᱠᱮᱫᱟ᱾ ᱚᱱᱟ ᱞᱮᱠᱟᱛᱮ ᱱᱮᱴ ᱫᱚ ᱵᱟᱹᱧ ᱠᱚᱢᱯᱞᱤᱴ ᱫᱟᱲᱮ ᱠᱟᱣᱫᱟ, ᱢᱮᱱᱠᱷᱟᱱ ᱥᱮᱴ ᱫᱚ ᱪᱟᱞᱟᱣᱮᱱ ᱥᱮᱨᱢᱟ 2024 ᱨᱮ ᱥᱮᱴ ᱫᱚᱧ ᱠᱚᱢᱯᱞᱤᱴ ᱟᱠᱟᱫᱟ᱾ ᱟᱫᱚ ᱤᱪᱪᱷᱟᱹ ᱢᱮᱱᱟᱜᱼᱟ ᱱᱮᱴ ᱦᱚᱸ ᱠᱚᱨᱟᱣ ᱨᱮᱱᱟᱜ᱾ ᱟᱫᱚ ᱫᱮᱠᱷᱤ ᱦᱟᱯᱮᱧ ᱫᱟᱲᱮᱭᱟᱜ ᱠᱟᱱᱟ ᱥᱮ ᱵᱟᱝ, ᱚᱱᱟ ᱫᱚ ᱱᱟᱦᱟᱜ ᱚᱠᱛᱚ ᱜᱮᱭ ᱞᱟᱹᱭᱟ, ᱢᱮᱱᱠᱷᱟᱱ ᱪᱷᱩᱴᱟᱹᱣ ᱫᱚ ᱢᱮᱱᱟᱧᱟ᱾ ᱢᱟᱱᱮ ᱨᱤᱴᱟᱭᱟᱨᱢᱮᱱᱴ ᱯᱚᱨᱮ ᱡᱟᱦᱟᱸᱭ ᱡᱷᱚᱛᱚ ᱦᱚᱲ ᱵᱤᱥᱨᱟᱢ ᱠᱚ ᱦᱟᱛᱟᱣᱟ, ᱮᱠᱫᱚᱢ ᱯᱷᱩᱞᱞᱤ ᱮᱱᱡᱚᱭ ᱟᱠᱚ, ᱩᱱ ᱥᱚᱢᱚᱭ ᱦᱚᱸ ᱟᱢ ᱫᱚ ᱥᱴᱟᱰᱤ ᱟᱛᱮ ᱜᱮ ᱢᱮᱱᱟᱢᱟ᱾ ᱟᱨ ᱥᱟᱶᱛᱮ ᱱᱤᱭᱟᱹ ᱩᱢᱮᱨ ᱨᱮᱦᱚᱸ ᱟᱢ ᱫᱚ ᱱᱮᱴ ᱥᱮᱴ ᱨᱮᱱᱟᱜ ᱯᱨᱤᱯᱟᱨᱮᱥᱚᱱ ᱮᱢ ᱠᱚᱨᱟᱣ ᱮᱫᱟ᱾ ᱟᱪᱪᱷᱟ ᱡᱮᱴᱷᱩ, ᱱᱤᱛᱚᱜ ᱫᱚ ᱞᱟᱹᱭ ᱢᱮᱥᱮ, ᱩᱢᱮᱨ ᱫᱚ ᱛᱤᱱᱟᱹᱜ ᱛᱟᱢ? ᱟᱫᱚ ᱤᱧᱟᱹᱜ ᱩᱢᱮᱨ ᱫᱚ ᱦᱩᱭᱩᱜ ᱠᱟᱱᱟ 58, ᱛᱚ 1958, ᱚᱱᱟ ᱦᱤᱥᱟᱹᱵ ᱛᱮ, 68 ᱦᱤᱥᱟᱹᱵ ᱛᱮ ᱧᱮᱞ ᱞᱮᱠᱷᱟᱱ ᱱᱤᱛᱚᱜ ᱫᱚ 67 ᱨᱮ ᱯᱟᱲᱟᱣ ᱟᱠᱟᱱᱟ᱾ ᱱᱚᱣᱟ ᱰᱤᱥᱮᱢᱵᱚᱨ ᱠᱷᱟᱱ ᱜᱮ ᱱᱟᱦᱟᱜ 7/12, ᱢᱟᱱᱮ ᱰᱤᱥᱮᱢᱵᱚᱨ ᱱᱚᱣᱟ 2025 ᱨᱮᱱᱟᱜ, ᱚᱱᱟ ᱫᱚ 67 ᱠᱚᱢᱯᱞᱤᱴᱚᱜᱼᱟ ᱟᱨᱠᱤ᱾ 67 and still going on the process, progress ᱡᱟᱦᱟᱸ ᱦᱩᱭᱩᱜ ᱠᱟᱱᱟ᱾ ᱱᱤᱛ ᱦᱚᱸ ᱱᱤᱴ, ᱥᱚᱨᱤ, ᱱᱮᱴ ᱨᱮᱱᱟᱜ ᱯᱨᱤᱯᱟᱨᱮᱥᱚᱱ ᱫᱚ ᱡᱮᱴᱷᱩ ᱢᱮᱱᱟᱭ ᱜᱮᱭᱟ᱾ ᱥᱮᱴ, ᱠᱚᱝᱜᱨᱮᱪᱩᱞᱮᱥᱚᱱ ᱥᱮᱴ ᱞᱟᱹᱜᱤᱫ ᱡᱮᱴᱷᱩ, ᱡᱮ 2024 ᱥᱟᱞ ᱨᱮ ᱟᱢ ᱫᱚ ᱥᱮᱴ ᱮᱢ ᱠᱚᱢᱯᱞᱤᱴ ᱟᱠᱟᱫᱼᱟ᱾ ᱟᱨ ᱯᱩᱨᱟᱹ ᱦᱟᱨᱴᱤᱭᱮᱥᱴ ᱣᱤᱥ ᱡᱮ ᱱᱤᱭᱟᱹ ᱥᱮᱨᱢᱟ ᱦᱚᱸ ᱡᱮᱢᱚᱱ ᱱᱮᱴ ᱮᱢ ᱠᱚᱢᱯᱞᱤᱴ ᱫᱟᱲᱮᱭᱟᱜ ᱢᱟ᱾ ᱛᱟᱦᱞᱮ ᱵᱷᱤᱭᱩᱣᱟᱨᱥ, ᱟᱸᱡᱚᱢ ᱠᱮᱫ ᱜᱮᱭᱟ ᱵᱚᱱ ᱡᱮ ᱢᱚᱱᱮ ᱨᱮᱱᱟᱜ ᱤᱪᱪᱷᱟᱹ ᱛᱟᱦᱮᱸ ᱞᱮᱱᱠᱷᱟᱱ, ᱛᱟᱦᱮᱸ ᱠᱟᱱ ᱠᱷᱟᱹᱛᱤᱨ ᱜᱮ ᱩᱱᱟᱹᱜ ᱟᱱᱟᱴ ᱵᱟᱣᱡᱩᱫ ᱡᱮᱴᱷᱩ ᱫᱚ ᱟᱡᱟᱜ PhD degree ᱨᱮ ᱠᱚᱢᱯᱞᱤᱴ ᱮᱱᱟᱭ, ᱥᱟᱠᱥᱮᱥᱯᱷᱩᱞ ᱮ ᱧᱟᱢ ᱠᱮᱜᱼᱟ᱾ ᱨᱤᱴᱟᱭᱟᱨᱢᱮᱱᱴ ᱯᱚᱨ ᱦᱚᱸ ᱢᱚᱱᱮᱨᱮ ᱤᱪᱪᱷᱟᱹ ᱛᱟᱦᱮᱸ ᱠᱟᱱ ᱠᱷᱟᱹᱛᱤᱨ ᱜᱮ ᱟᱡᱟᱜ ᱡᱟᱦᱟᱸ ᱥᱮᱴ ᱱᱮᱴ ᱨᱮᱱᱟᱜ ᱞᱚᱠᱥᱭᱚ ᱛᱟᱦᱮᱸ ᱠᱟᱱᱟ, ᱚᱱᱟ ᱦᱚᱸ ᱠᱚᱢᱯᱞᱤᱴ ᱨᱮᱱᱟᱜ 50% ᱫᱚᱭ ᱠᱚᱢᱯᱞᱤᱴ ᱠᱮᱫ ᱜᱮᱭᱟ, ᱢᱟᱱᱮ ᱥᱮᱴ ᱫᱚ ᱠᱚᱢᱯᱞᱤᱴ 100%᱾ ᱱᱮᱴ ᱨᱮᱱᱟᱜ ᱯᱨᱤᱯᱟᱨᱮᱥᱚᱱ ᱫᱚ, ᱱᱤᱴ, ᱥᱚᱨᱤ, ᱱᱮᱴ ᱨᱮᱱᱟᱜ ᱯᱨᱤᱯᱟᱨᱮᱥᱚᱱ ᱫᱚ ᱱᱤᱛ ᱦᱚᱸ ᱢᱮᱱᱟᱭ ᱜᱮᱭᱟ᱾ ᱟᱨ ᱱᱚᱣᱟ ᱜᱮ ᱤᱧᱟᱹᱜ ᱞᱟᱹᱭ ᱥᱟᱱᱟᱧ ᱠᱟᱱᱟ ᱟᱯᱮ ᱴᱷᱮᱱ ᱡᱮ ᱱᱤᱭᱟᱹ ᱩᱢᱮᱨ ᱨᱮ ᱡᱩᱫᱤ ᱡᱮᱴᱷᱩᱣᱟᱜ ᱢᱚᱱᱮᱨᱮ ᱱᱚᱣᱟ ᱤᱪᱪᱷᱟᱹ ᱢᱮᱱᱟᱜ ᱛᱟᱭ ᱜᱮᱭᱟ, ᱛᱚ ᱡᱟᱦᱟᱸ ᱱᱤᱛᱚᱜ ᱫᱚ ᱥᱴᱩᱰᱮᱱᱴ ᱞᱟᱭᱤᱯᱷ ᱨᱮ ᱢᱮᱱᱟᱜ ᱵᱚᱱ ᱜᱮᱭᱟ, ᱡᱟᱦᱟᱸᱭ ᱵᱚᱱ ᱠᱚᱨᱟᱣ ᱮᱫᱟ, ᱢᱟᱱᱮ ᱯᱟᱲᱦᱟᱣ ᱨᱮᱱᱟᱜ ᱡᱚᱛᱚ ᱠᱤᱪᱷᱩ, ᱛᱚ ᱟᱵᱚ ᱫᱚ ᱪᱮᱫᱟᱜ ᱢᱟᱱᱮ ᱯᱤᱪᱷᱟᱹ ᱵᱚᱱ ᱛᱟᱦᱮᱱᱟ? ᱰᱮᱯᱷᱤᱱᱮᱴᱞᱤ ᱱᱚᱝᱠᱟ ᱜᱮ ᱞᱟᱦᱟ ᱤᱫᱤᱜ ᱟᱵᱚᱱ᱾ ᱟᱨ ᱱᱚᱣᱟ ᱞᱟᱹᱲᱦᱟᱹᱭ ᱨᱮᱱᱟᱜ, ᱱᱚᱣᱟ ᱞᱟᱦᱟ ᱤᱫᱤ ᱨᱮᱱᱟᱜ ᱦᱚᱨ ᱨᱮ, ᱟᱭ ᱦᱳᱯ ᱡᱮᱴᱷᱩ, ᱟᱢ ᱫᱚ ᱡᱟᱦᱟᱸᱭ ᱡᱩᱫᱤ ᱯᱟᱹᱴᱷᱩᱣᱟᱹ ᱠᱚ ᱡᱩᱫᱤ ᱠᱚ ᱥᱟᱢᱦᱟᱣ ᱮᱯᱨᱳᱪ ᱢᱮᱭᱟ ᱠᱚ, ᱟᱢ ᱫᱚ ᱥᱚᱦᱚᱫ ᱨᱮᱢ ᱛᱟᱦᱮᱱ ᱜᱮᱭᱟ ᱯᱟᱞᱮᱱ? ᱦᱮᱸ, ᱥᱚᱦᱚᱫ ᱨᱮᱢᱟ ᱛᱟᱦᱮᱱ ᱜᱮ ᱦᱩᱭᱩᱜ ᱟᱨᱠᱤ᱾ ᱛᱟᱦᱞᱮ ᱡᱚᱠᱷᱚᱱ ᱡᱮᱴᱷᱩ ᱞᱮᱠᱟᱱ ᱦᱚᱲ ᱱᱚᱣᱟ ᱦᱚᱨ ᱨᱮ ᱥᱚᱦᱚᱫ ᱢᱮᱱᱟᱜ ᱠᱚᱣᱟ, ᱛᱟᱦᱞᱮ ᱪᱮᱫᱟᱜ ᱵᱟᱵᱚᱱ ᱜᱟᱱᱟ? ᱛᱚ ᱱᱤᱭᱟᱹ ᱥᱟᱶ ᱛᱮᱜᱮ ᱛᱮᱦᱮᱧᱟᱜ ᱱᱚᱣᱟ ᱜᱟᱞᱚᱪ ᱟᱠᱷᱲᱟ ᱫᱚᱧ ᱠᱚᱢᱯᱞᱤᱴ ᱮᱜᱼᱟ᱾ ᱟᱨ ᱡᱮᱴᱷᱩ ᱥᱟᱶ ᱡᱩᱫᱤ ᱥᱟᱢᱦᱟᱣ ᱢᱤᱴ ᱨᱮᱱᱟᱜ, ᱡᱩᱫᱤ ᱥᱟᱫᱷᱩ ᱨᱟᱢᱪᱟᱸᱫᱽ ᱢᱩᱨᱢᱩᱣᱟᱜ ᱡᱤᱭᱚᱱ ᱨᱮᱱᱟᱜ ᱠᱤᱪᱷᱩ ᱵᱟᱰᱟᱭ ᱥᱟᱱᱟ ᱯᱮᱭᱟ, PhD ᱱᱤᱭᱮ ᱡᱩᱫᱤ ᱡᱟᱦᱟᱸᱭ ᱵᱟᱰᱟᱭ ᱥᱟᱱᱟ ᱯᱮᱭᱟ, ᱛᱟᱦᱞᱮ ᱡᱟᱹᱨᱩᱲ ᱠᱚᱢᱮᱱᱴ ᱛᱟᱵᱚᱱ ᱯᱮ᱾ ᱟᱥᱟ ᱠᱟᱭᱫᱟᱹᱧ ᱟᱹᱰᱤ ᱞᱚᱜᱚᱱ ᱜᱮ ᱱᱮᱠᱥᱴ ᱵᱷᱤᱰᱤᱭᱳ ᱟᱹᱜᱩ ᱠᱟᱛᱮᱧ ᱦᱤᱡᱩᱜᱼᱟ, ᱡᱟᱦᱟᱸ ᱨᱮ ᱡᱮᱴᱷᱩᱣᱟᱜ ᱟᱨᱦᱚᱸ ᱮᱠᱥᱴᱨᱟ ᱞᱟᱹᱲᱦᱟᱹᱭ ᱨᱮᱱᱟᱜ ᱠᱟᱹᱦᱱᱤ ᱠᱚᱧ ᱞᱟᱹᱭ ᱟᱯᱮᱭᱟ᱾ ᱠᱟᱨᱚᱱ ᱡᱮᱴᱷᱩ ᱫᱚ ᱥᱩᱫᱷᱩ PhD degree, ᱥᱩᱫᱷᱩ ᱮᱰᱩᱠᱮᱥᱚᱱ ᱫᱚ ᱵᱟᱝ, ᱡᱮᱴᱷᱩ ᱫᱚ ᱢᱟᱱᱮ ᱡᱚᱯᱲᱟᱣ ᱢᱮᱱᱟᱭᱟ ᱚᱱᱚᱞᱤᱭᱟᱹ ᱠᱚ ᱥᱟᱶ ᱦᱚᱸ, ᱚᱱᱚᱬᱦᱮ ᱥᱟᱶ, ᱠᱟᱹᱦᱱᱤ ᱥᱟᱶ, ᱯᱚᱛᱚᱵ ᱚᱞ ᱥᱟᱶ, ᱥᱚᱢᱟᱡᱽ ᱥᱩᱥᱟᱹᱨᱤᱭᱟᱹ ᱥᱟᱶ, ᱟᱹᱰᱤ ᱠᱤᱪᱷᱩ ᱨᱮᱜᱮ ᱡᱚᱯᱲᱟᱣ ᱢᱮᱱᱟᱭᱟ᱾ ᱛᱟᱦᱞᱮ ᱱᱚᱣᱟ ᱥᱴᱨᱟᱜᱚᱞ ᱠᱟᱹᱦᱱᱤ ᱫᱚ ᱪᱮᱫᱟᱜ ᱵᱟᱵᱚᱱ ᱟᱸᱡᱚᱢᱟ? ᱚᱱᱟ ᱨᱮᱱᱟᱜ ᱜᱮ ᱟᱹᱰᱤ ᱞᱚᱜᱚᱱ ᱜᱮ ᱯᱟᱨᱴ 2 ᱵᱷᱤᱰᱤᱭᱳ ᱠᱟᱛᱮ ᱟᱹᱰᱤ ᱞᱚᱜᱚᱱᱤᱧ ᱦᱤᱡᱩᱜᱼᱟ᱾ ᱢᱟ ᱮᱱᱠᱷᱟᱱ ᱛᱮᱦᱮᱧ ᱫᱚ ᱥᱟᱱᱟᱢ ᱠᱚᱜᱮ ᱡᱚᱦᱟᱨ᱾ ᱢᱟ ᱮᱱᱠᱷᱟᱱ ᱟᱸᱡᱚᱢᱤᱭᱟᱹ ᱠᱚ ᱟᱨ ᱱᱚᱣᱟ ᱡᱟᱦᱟᱸᱭ ᱱᱚᱣᱟ ᱵᱷᱤᱰᱤᱭᱳ ᱠᱤᱱ ᱠᱚᱨᱟᱣ ᱮᱫᱟ, ᱦᱮᱸ, ᱱᱩᱠᱤᱱ ᱦᱚᱸ ᱥᱮ ᱟᱨᱦᱚᱸ ᱡᱟᱦᱟᱸᱭ ᱠᱚ ᱡᱚᱲᱟᱣ ᱢᱮᱱᱟᱜ ᱠᱚᱣᱟ, ᱢᱟᱨᱟᱝ ᱠᱚᱫᱚ ᱜᱩᱱ ᱢᱟᱱᱟᱣ ᱡᱚᱦᱟᱨ, ᱦᱩᱰᱤᱧ ᱠᱚᱫᱚ ᱥᱚᱦᱟᱜᱽ ᱫᱩᱞᱟᱹᱲᱤᱧ ᱪᱟᱞ ᱟᱠᱚ ᱠᱟᱱᱟ᱾ ᱢᱟ ᱮᱱᱠᱷᱟᱱ ᱡᱚᱦᱟᱨ᱾ ᱢᱟ᱾